ᱤᱧ ᱫᱚ ᱜᱚᱴᱟ ᱫᱤᱥᱚᱢ ᱤᱧ ᱫᱟᱬᱟᱱ ᱠᱟᱱᱛᱮ ᱱᱚᱣᱟ ᱧᱩᱛᱩᱢ ᱠᱚ ᱡᱚᱛᱚᱧ ᱵᱟᱲᱟᱭᱟ᱾ ᱦᱮᱸ᱾ ᱟᱞᱮ ᱥᱮᱫ ᱠᱚ ᱧᱩᱛᱩᱢ ᱟᱠᱟᱫ ᱪᱮᱫ ᱵᱟᱲᱟᱭᱟᱢ? ᱪᱮᱫ? ᱩᱫᱽᱜᱟᱹᱨ ᱟᱲᱟᱜ᱾ ᱩᱫᱽᱜᱟᱹᱨ ᱟᱲᱟᱜ᱾ ᱦᱮᱸ᱾ ᱢᱩᱞᱟᱹ ᱟᱲᱟᱜ ᱢᱮᱱᱠᱷᱟᱱ ᱵᱟᱠᱚ ᱵᱩᱡᱷᱟᱹᱣᱟ᱾ ᱢᱚᱫᱷᱩᱯᱩᱨ ᱥᱮᱠᱨᱮᱴᱟᱨᱤ ᱜᱚᱢᱠᱮ᱾ ᱟᱨ ᱵᱟᱠᱷᱟᱱ ᱢᱤᱫ ᱫᱷᱟᱣ ᱜᱟᱱ ᱵᱤᱰᱟᱹᱣ ᱡᱟᱦᱟᱸ ᱞᱮᱠᱟ ᱱᱩᱠᱩᱣᱟᱜ ᱪᱟᱵᱟᱜᱼᱟ, ᱢᱤᱫ ᱫᱷᱟᱣ ᱜᱟᱱ ᱵᱤᱰᱟᱹᱣ ᱢᱮ᱾ ᱟᱹᱵᱤᱱᱟᱜ ᱦᱳᱭ᱾ ᱵᱮᱡᱤᱡ ᱟᱹᱭᱩᱵ ᱡᱚᱦᱚᱜ ᱵᱟᱥᱠᱮ ᱫᱟᱠᱟ ᱥᱟᱞᱟᱜ ᱠᱩᱫᱷᱟᱹ ᱫᱷᱟᱨᱟ ᱢᱩᱞᱟᱹ ᱟᱲᱟᱜ ᱩᱛᱩ ᱡᱚᱢ᱾ ᱛᱟᱦᱮᱱᱟ᱾ ᱦᱮᱸ᱾ ᱵᱨᱟᱦᱢᱚᱬᱯᱩᱨ᱾ ᱤᱱᱟᱹᱜ ᱜᱟᱱ ᱫᱚ ᱡᱚᱢ ᱢᱮ᱾ ᱵᱨᱟᱦᱢᱚᱬᱯᱩᱨ᱾ ᱟᱨ ᱩᱭᱩ ᱯᱚᱴᱚᱢ ᱠᱟᱛᱮ ᱜᱤᱛᱤᱡ ᱵᱤᱰᱟᱹᱣ᱾ ᱡᱟᱦᱟᱸ ᱞᱮᱠᱟ ᱢᱚᱫᱷᱩᱯᱩᱨ ᱪᱟᱵᱟᱜᱼᱟ, ᱩᱭᱩ ᱩᱫᱽᱜᱟᱹᱨᱚᱜ ᱠᱟᱱᱟ ᱪᱮ ᱵᱟᱝ? ᱵᱚᱦᱚᱜ ᱮᱢ ᱩᱭᱩ ᱯᱚᱴᱚᱢ ᱠᱟᱜ ᱠᱷᱟᱱ ᱩᱫᱽᱜᱟᱹᱨᱚᱜᱼᱟ᱾ ᱟᱹᱰᱤ ᱡᱳᱨ ᱩᱫᱽᱜᱟᱹᱨᱟ᱾ ᱵᱚᱦᱚᱜ ᱫᱚ ᱵᱟᱢ ᱩᱭᱩ ᱯᱚᱴᱚᱢ᱾ ᱵᱚᱦᱚᱜ ᱫᱚᱢ ᱩᱭᱩ ᱟᱠᱟᱱ ᱠᱷᱟᱱ ᱜᱮ ᱮᱠᱫᱚᱢ ᱮᱢ ᱩᱫᱽᱜᱟᱹᱨᱚᱜᱼᱟ᱾ ᱚᱱᱠᱟᱱᱟ᱾ ᱚᱱᱟᱛᱮ ᱩᱫᱽᱜᱟᱹᱨ ᱟᱲᱟᱜ ᱠᱚ ᱧᱩᱛᱩᱢ ᱟᱠᱟᱫᱼᱟ᱾ ᱟᱨ ᱱᱟᱯᱟᱭ ᱡᱟᱭᱜᱟ ᱠᱚ ᱧᱩᱛᱩᱢ ᱟᱠᱟᱫ ᱞᱮᱠᱟ᱾ ᱦᱳᱭ᱾ ᱚᱱᱤᱞ ᱨᱮ ᱯᱚᱛᱟᱣ ᱵᱷᱤᱛ ᱫᱚ ᱪᱮᱨᱦᱟ ᱧᱮᱞᱚᱜᱼᱟ, ᱨᱚᱦᱚᱲ ᱠᱟᱛᱮ ᱮᱱᱟᱝ᱾ ᱦᱮᱸ᱾ ᱫᱩᱞᱟᱹᱲ ᱠᱟᱛᱮ ᱫᱚᱢ ᱩᱭᱦᱟᱹᱨᱮᱭᱟ, ᱪᱷᱩᱰᱟᱹᱨ ᱠᱟᱛᱮ ᱮᱱᱟᱝ᱾ ᱪᱷᱩᱰᱟᱹᱨ ᱠᱟᱛᱮ ᱮᱱᱟᱝ᱾ ᱨᱚ ᱫᱚ ᱰᱟᱹᱝᱨᱤ ᱠᱚ ᱜᱮᱨ ᱫᱟᱲᱮᱭᱟᱭᱟ, ᱵᱷᱟᱹᱰᱤ ᱠᱟᱛᱮ ᱮᱱᱟᱝ᱾ ᱦᱳᱭ᱾ ᱰᱟᱹᱝᱨᱤ ᱫᱩᱞᱟᱹᱲ ᱫᱚ ᱩᱭᱦᱟᱹᱨ ᱛᱤᱭᱳᱜᱚᱜᱼᱟ, ᱨᱟᱺᱰᱤ ᱠᱟᱛᱮ ᱮᱱᱟᱝ᱾ ᱟᱨ ᱨᱚ ᱫᱚᱠᱚ ᱟᱹᱪᱩᱨᱚᱜᱼᱟ, ᱴᱟᱺᱰᱤ ᱠᱟᱛᱮ ᱮᱱᱟᱝ᱾ ᱟᱨ ᱢᱟᱲᱟᱝ ᱨᱮᱫᱚ? ᱭᱟ, ᱠᱷᱚᱵᱚᱨ ᱵᱟᱭ ᱧᱟᱢ ᱞᱮᱠᱷᱟᱱ ᱚᱠᱚᱭ ᱯᱮᱲᱟ ᱦᱤᱡᱩᱜ ᱛᱮ, ᱥᱮ ᱥᱤᱨᱯᱟᱹ ᱥᱚᱲᱮ ᱡᱚᱢ ᱱᱩᱠᱩ ᱠᱚ ᱦᱮᱡ ᱟᱠᱟᱱᱟ ᱯᱮᱲᱟ ᱠᱚ᱾ ᱠᱷᱚᱵᱚᱨ ᱠᱟᱛᱮ ᱜᱮᱠᱚ ᱦᱮᱡ ᱟᱠᱟᱱᱟ᱾ ᱠᱷᱚᱵᱚᱨ ᱠᱟᱛᱮ ᱜᱮ᱾ ᱟᱫᱚ᱾ ᱚᱱᱮᱧ ᱢᱮᱱ ᱞᱮᱠᱟ, ᱦᱮᱲᱮᱢ ᱥᱤᱵᱤᱞ ᱦᱟᱺᱰᱤ ᱨᱮᱦᱚᱸ ᱪᱟᱠᱷᱱᱟ ᱫᱚᱢ ᱫᱚᱨᱠᱟᱨ ᱜᱮᱭᱟ᱾ ᱦᱮᱲᱮᱢ ᱥᱤᱵᱤᱞ ᱦᱟᱺᱰᱤ ᱨᱮᱦᱚᱸ ᱪᱟᱠᱷᱱᱟ ᱫᱚᱢ ᱫᱚᱨᱠᱟᱨ ᱜᱮᱭᱟ᱾ ᱟᱨ ᱵᱩᱰᱷᱤ ᱠᱟᱛᱮ ᱨᱟᱺᱰᱤ ᱨᱮᱦᱚᱸ ᱦᱮᱨᱮᱞ ᱫᱚᱢ ᱫᱚᱨᱠᱟᱨ ᱜᱮᱭᱟ᱾ ᱟᱫᱚ ᱦᱮᱨᱮᱞ ᱫᱚᱭ ᱪᱤᱠᱟᱹᱭᱟ? ᱭᱟ, ᱵᱩᱥᱩᱵ ᱚᱲᱟᱜ ᱠᱷᱟᱱ ᱫᱚ ᱚᱠᱚᱭ ᱫᱟᱞᱚᱵ ᱟᱭᱟ? ᱱᱮᱛᱟᱨ ᱢᱟᱠᱚ ᱪᱷᱟᱸᱫ ᱮᱫ ᱫᱚ, ᱚᱸᱰᱮ ᱢᱟ ᱫᱟᱞ ᱜᱟᱱᱚᱜ ᱮᱱ ᱨᱮᱦᱚᱸ ᱚᱠᱚᱭ ᱠᱚᱪᱚ ᱢᱤᱢᱤᱫᱴᱟᱝ ᱵᱩᱥᱩᱵ ᱚᱲᱟᱜ ᱛᱟᱦᱮᱱ ᱜᱮ ᱫᱚ᱾ ᱨᱟᱺᱰᱤ ᱟᱠᱟᱱ ᱠᱷᱟᱱ ᱵᱟᱹᱠᱤ ᱡᱚᱛᱚ ᱚᱲᱟᱜ ᱨᱮ ᱢᱟᱲᱟᱝ ᱚᱜᱼᱟ ᱟᱢ ᱠᱷᱚᱱ ᱫᱚ᱾ ᱪᱮᱫ ᱠᱚᱨᱮ? ᱡᱟᱹᱱᱴᱤ ᱮᱴᱮᱫ ᱨᱮᱦᱚᱸ ᱚᱲᱟᱜ ᱫᱟᱞᱚᱵ ᱦᱚᱸ ᱡᱚᱛᱚᱣᱟᱜ ᱜᱮᱠᱚ ᱯᱟᱹᱛᱭᱟᱹᱣᱟᱭ ᱜᱮᱭᱟ ᱠᱚ ᱟᱡ ᱫᱚ᱾ ᱵᱟᱝᱟ, ᱵᱟᱝᱟ, ᱱᱚᱣᱟ ᱠᱟᱛᱷᱟ ᱫᱚ ᱥᱟᱹᱨᱤ᱾ ᱨᱟᱺᱰᱤ ᱠᱟᱛᱮ ᱫᱚ ᱵᱟᱭ ᱢᱩᱥᱠᱤᱞᱚᱜᱼᱟ᱾ ᱵᱟᱭ ᱢᱩᱥᱠᱤᱞᱚᱜᱼᱟ, ᱵᱚᱨᱚᱝ ᱪᱚ ᱢᱟᱨᱟᱝ ᱡᱩᱨᱤ ᱡᱚᱛᱟ ᱨᱮ ᱢᱩᱥᱠᱤᱞᱚᱜᱼᱟ᱾ ᱦᱮᱸ? ᱤᱧ ᱞᱟᱹᱭᱟᱢ ᱠᱟᱹᱱᱟᱹᱧ, ᱯᱨᱚᱢᱟᱬ ᱥᱚᱦᱚᱧ ᱞᱟᱹᱭᱟᱢ᱾ ᱟᱞᱮ ᱚᱲᱟᱜ ᱥᱩᱨ ᱨᱮ ᱱᱚᱝᱠᱟ ᱜᱮ ᱫᱟᱫᱟ ᱦᱚᱲ ᱛᱤᱠᱤᱱ᱾ ᱦᱳᱭ᱾ ᱞᱟᱹᱭᱟᱢ ᱠᱟᱹᱱᱟᱹᱧ, ᱡᱟᱦᱟᱸ ᱛᱤᱱ ᱡᱚᱦᱚᱜ ᱡᱩᱨᱤ ᱡᱚᱛᱟ ᱠᱤᱱ ᱛᱟᱦᱮᱸ ᱠᱟᱱᱟ, ᱦᱮᱸ᱾ ᱢᱟᱱᱮ ᱩᱛᱤ ᱥᱩᱛᱤ ᱟᱹᱠᱤᱱ ᱨᱮᱸᱜᱮᱡᱚᱜ ᱛᱮ᱾ ᱟᱪᱪᱷᱟ᱾ ᱠᱷᱩᱵ ᱡᱳᱨ᱾ ᱟᱫᱚ ᱫᱟᱫᱟ ᱦᱚᱲ ᱠᱟᱹᱴᱤᱡ ᱦᱟᱣᱟ ᱯᱚᱠᱟᱣ ᱫᱷᱟᱨᱟ ᱛᱚ, ᱵᱩᱞ ᱫᱷᱟᱨᱟ᱾ ᱟᱪᱪᱷᱟ, ᱟᱪᱪᱷᱟ᱾ ᱞᱟᱹᱭᱟᱢ ᱠᱟᱹᱱᱟᱹᱧ, ᱡᱩᱨᱤ ᱡᱚᱛᱟ ᱛᱟᱦᱮᱱ ᱡᱚᱦᱚᱜ ᱮᱱᱟ ᱦᱩᱰᱤᱧ ᱦᱩᱰᱤᱧ ᱠᱟᱴᱠᱚᱢ ᱛᱮᱭᱟ, ᱤᱱ ᱢᱟᱨᱟᱝ ᱜᱟᱱ ᱯᱷᱳᱱ ᱦᱮᱸ ᱵᱟᱹᱠᱤᱱ ᱠᱤᱨᱤᱧ ᱫᱟᱲᱮᱭᱟᱜ ᱛᱤᱧᱟ᱾ ᱟᱪᱪᱷᱟ, ᱟᱪᱪᱷᱟ᱾ ᱦᱚᱸ᱾ ᱞᱟᱹᱭᱟᱢ ᱠᱟᱹᱱᱟᱹᱧ, ᱡᱟᱦᱟᱸ ᱱᱟᱹᱭᱦᱟᱹᱨ ᱠᱚᱠᱤᱱ ᱯᱷᱳᱱ ᱨᱮᱦᱚᱸ ᱤᱧᱟᱹᱜ ᱛᱮᱜᱮ᱾ ᱦᱮᱸ᱾ ᱯᱤᱱ ᱤᱧᱟᱹᱜ ᱛᱮᱜᱮ᱾ ᱛᱟᱭᱚᱢ᱾ ᱟᱫᱚᱧ ᱢᱮᱱᱟ, ᱢᱟ ᱵᱚᱭᱦᱟ ᱠᱟᱱᱟᱭ ᱩᱱᱤ ᱦᱚᱸ ᱟᱹᱛᱩ ᱥᱟᱹᱜᱟᱹᱭ ᱨᱮᱦᱚᱸ᱾ ᱞᱟᱹᱭᱟᱢ ᱠᱟᱹᱱᱟᱹᱧ, ᱠᱤᱪᱷᱩ ᱫᱤᱱ ᱛᱟᱭᱚᱢ ᱵᱷᱟᱹᱭ ᱩᱱᱤ ᱫᱟᱫᱟ ᱦᱚᱲ ᱦᱟᱱᱛᱮ ᱢᱟᱲᱟᱝ ᱮᱱᱟᱭ᱾ ᱧᱩ ᱦᱚᱲ ᱵᱟᱝ ᱴᱤᱠᱮᱴ ᱮ ᱧᱟᱢ ᱠᱮᱜᱼᱟ᱾ ᱦᱟᱱᱮ ᱪᱮᱛᱟᱱ ᱫᱤᱥᱚᱢ ᱪᱮ ᱞᱟᱛᱟᱨ ᱫᱤᱥᱚᱢ ᱞᱟᱹᱜᱤᱫ᱾ ᱦᱮᱸ᱾ ᱵᱚᱸᱜᱟ ᱫᱤᱥᱚᱢ ᱛᱮ ᱛᱟᱞᱟᱝ ᱢᱟᱲᱟᱝ ᱮᱱᱟ᱾ ᱟᱪᱪᱷᱟ᱾ ᱞᱟᱹᱭᱟᱢ ᱠᱟᱹᱱᱟᱹᱧ, ᱵᱟᱨ ᱪᱟᱸᱫᱚ ᱦᱚᱸ ᱦᱩᱭ ᱴᱷᱤᱠ ᱞᱮᱱᱟ ᱪᱮ ᱵᱟᱝᱟ, ᱩᱱᱤ ᱦᱤᱞᱤ ᱦᱚᱲ ᱥᱮᱬᱟ ᱯᱷᱳᱱᱮ ᱠᱤᱨᱤᱧ ᱠᱮᱫᱮᱭᱟ᱾ ᱜᱟᱹᱫᱩᱨ ᱵᱟᱞᱟ᱾ ᱜᱟᱹᱫᱩᱨ ᱵᱟᱞᱟᱭ ᱠᱤᱨᱤᱧ ᱠᱮᱫᱟ᱾ ᱦᱮᱸ? ᱢᱮᱱᱟᱹᱧ, ᱵᱟᱯ ᱨᱮ᱾ ᱟᱨ ᱢᱤᱫ ᱞᱮᱛᱟᱲ ᱯᱷᱳᱱ ᱛᱟᱭ ᱦᱤᱡᱩᱜᱼᱟ, ᱢᱤᱫ ᱞᱮᱛᱟᱲ ᱩᱛᱟᱹᱨ, ᱢᱤᱫ ᱞᱮᱛᱟᱲ᱾ ᱠᱷᱟᱹᱞᱤ ᱜᱷᱟᱱᱮᱢ ᱟᱸᱡᱚᱢᱮᱭᱟ, "ᱦᱮᱞᱳ, ᱦᱮᱞᱳ᱾" ᱥᱟᱞᱟ ᱢᱚᱱᱮ ᱛᱤᱧ ᱩᱭᱦᱟᱹᱨᱮᱜᱼᱟ, ᱯᱟᱞᱮ, ᱟᱪᱪᱷᱟ, ᱞᱟᱛᱟᱨ ᱫᱤᱥᱚᱢ ᱠᱷᱚᱱ ᱯᱟᱞᱮ ᱤᱧ ᱫᱟᱫᱟ ᱜᱮᱪᱚᱭ ᱯᱷᱳᱱ ᱟᱭ ᱠᱟᱱ᱾ ᱪᱮᱫ ᱮ ᱢᱮᱱᱟ, ᱦᱟᱱᱛᱮ ᱨᱮᱦᱚᱸ ᱡᱟ ᱴᱟᱣᱟᱨ ᱫᱚᱠᱚ ᱵᱤᱫ ᱟᱠᱟᱫ ᱜᱮᱭᱟ᱾ ᱦᱚᱸ, ᱢᱮᱱᱟᱹᱧ, ᱥᱟᱞᱟᱥ ᱯᱷᱳᱱ ᱥᱟᱵ ᱫᱚ ᱢᱤᱫ ᱨᱟᱦᱟ ᱜᱮ ᱦᱮᱞᱳ ᱥᱟᱱᱟ ᱯᱟᱞᱮ᱾ ᱦᱮᱸ᱾ ᱞᱟᱹᱭᱟᱢ ᱠᱟᱹᱱᱟᱹᱧ, ᱜᱷᱟᱱᱮ ᱯᱷᱳᱱ ᱦᱤᱡᱩᱜᱼᱟ, ᱟᱫᱚ ᱤᱧ ᱦᱚᱸ ᱚᱱᱟ ᱟᱢ ᱞᱮᱠᱟᱧ ᱩᱭᱦᱟᱹᱨᱮᱫ ᱜᱮᱭᱟ, ᱢᱮᱱᱟᱹᱧ, ᱞᱟᱛᱟᱨ ᱫᱤᱥᱚᱢ ᱨᱮᱱᱟᱜ ᱴᱟᱣᱟᱨ ᱦᱚᱸ ᱯᱟᱞᱮ ᱱᱚᱰᱮ ᱧᱟᱢᱮᱫ ᱜᱮᱭᱟ᱾ ᱟᱪᱪᱷᱟ, ᱟᱪᱪᱷᱟ᱾ ᱚᱱᱮ ᱚᱱᱠᱟ ᱠᱟᱛᱷᱟ᱾ ᱠᱩᱲᱤ ᱠᱷᱟᱴᱚ ᱫᱷᱟᱨᱟ ᱞᱟᱝ ᱥᱮᱨᱮᱧ ᱧᱚᱜ ᱠᱮᱫᱟ ᱪᱮ? ᱦᱳᱭ᱾ ᱠᱩᱲᱤ ᱫᱚ ᱡᱤᱞᱤᱧᱟᱜ ᱫᱚᱠᱚ ᱵᱚᱛᱚᱨᱟᱜᱼᱟ᱾ ᱞᱟᱹᱴᱩ ᱢᱳᱵᱟᱭᱤᱞ ᱵᱷᱤᱰᱤᱭᱳ ᱠᱚᱞᱤᱝ᱾ ᱟᱪᱪᱷᱟ, ᱦᱮᱸᱭᱟ᱾ ᱦᱮᱸ? ᱟᱪᱪᱷᱟ, ᱱᱚᱝᱠᱟ ᱪᱮᱫ ᱞᱮᱠᱟᱢ ᱫᱩᱨᱵᱚᱞᱚᱜ ᱠᱟᱱᱟ? ᱟᱹᱰᱤ ᱫᱩᱨᱵᱚᱞᱤᱧ ᱧᱮᱞᱮᱫ ᱢᱮᱭᱟ᱾ ᱩᱱᱤ ᱢᱮᱱ ᱞᱮᱠᱟ ᱦᱟᱺᱰᱤ ᱯᱟᱹᱣᱨᱟᱹ ᱧᱩ ᱦᱚᱲ ᱫᱚ ᱨᱚᱲᱟ ᱠᱚ ᱟᱹᱰᱤ ᱠᱷᱟᱹᱴᱤ᱾ ᱦᱮᱸ᱾ ᱟᱨ ᱩᱱᱠᱩ ᱜᱮᱠᱚ ᱪᱟᱞᱟᱜᱼᱟ ᱵᱟᱹᱠᱤ ᱞᱚᱜᱚᱱ ᱫᱚ ᱢᱟᱲ ᱜᱷᱟᱹᱴᱤ᱾ ᱟᱫᱚ ᱩᱱᱟᱹᱜ ᱟᱸᱴ ᱫᱚ ᱪᱮᱫᱟᱜ ᱮᱢ ᱧᱩᱭᱟ? ᱦᱟᱺᱰᱤ ᱯᱟᱹᱣᱨᱟᱹ ᱯᱟᱱ ᱜᱩᱴᱠᱟᱹ ᱡᱚᱛᱚ ᱜᱮ ᱢᱤᱢᱤᱫᱴᱟᱝ ᱱᱤᱥᱟᱹ᱾ ᱟᱪᱪᱷᱟ᱾ ᱦᱟᱺᱰᱤ ᱯᱟᱹᱣᱨᱟᱹ ᱯᱟᱱ ᱜᱩᱴᱠᱟᱹ ᱡᱚᱛᱚ ᱜᱮ ᱢᱤᱢᱤᱫᱴᱟᱝ ᱱᱤᱥᱟᱹ᱾ ᱛᱟᱭᱚᱢ ᱛᱮᱫᱚ ᱵᱚᱱ ᱫᱚᱥᱮᱫ ᱠᱚᱣᱟ ᱚᱲᱟᱜ ᱦᱚᱲ ᱜᱮ ᱦᱤᱥᱟᱹ᱾ ᱚᱲᱟᱜ ᱦᱚᱲ ᱠᱚ ᱜᱚᱡ ᱞᱮᱱᱠᱷᱟᱱ ᱞᱟᱜᱟᱜ ᱠᱟᱱᱟ ᱚᱰᱚᱠ ᱫᱟᱲᱮ ᱢᱮᱨᱚᱢ᱾ ᱦᱳᱭ᱾ ᱚᱲᱟᱜ ᱦᱚᱲ ᱠᱚ ᱜᱚᱡ ᱞᱮᱱᱠᱷᱟᱱ ᱞᱟᱜᱟᱜ ᱜᱮᱭᱟ ᱚᱰᱚᱠ ᱫᱟᱲᱮ ᱢᱮᱨᱚᱢ᱾ ᱚᱸᱰᱮ ᱠᱷᱚᱱ ᱜᱮᱵᱚ ᱜᱮᱫ ᱫᱚᱦᱚᱭᱟ ᱢᱚᱪᱚᱝ ᱵᱟᱨ ᱛᱮ ᱥᱮᱨᱚᱢ᱾ ᱯᱮ ᱠᱚᱲᱟ ᱢᱚᱬᱮ ᱠᱚᱲᱟ ᱜᱮᱵᱚᱱ ᱢᱮᱛᱟᱜ ᱠᱟᱱᱟ ᱠᱟᱸᱛ ᱟᱨ ᱠᱟᱹᱴᱷᱤ᱾ ᱥᱟᱹᱨᱤ ᱜᱮ᱾ ᱯᱮ ᱠᱚᱲᱟ ᱢᱚᱬᱮ ᱠᱚᱲᱟ ᱠᱚ ᱜᱮᱵᱚᱱ ᱢᱮᱛᱟᱜ ᱠᱟᱱᱟ ᱠᱟᱸᱛ ᱟᱨ ᱠᱟᱹᱴᱷᱤ᱾ ᱟᱨ ᱵᱷᱟᱸᱰᱟᱱ ᱨᱮᱫᱚ ᱵᱚᱱ ᱠᱩᱴᱟᱹᱢᱮᱫ ᱠᱚᱣᱟ ᱵᱚᱫᱟ ᱵᱟᱝᱠᱷᱟᱱ ᱯᱟᱹᱴᱷᱤ᱾ ᱟᱫᱚ ᱠᱩᱲᱤ ᱟᱨᱦᱚᱸ ᱞᱟᱝ ᱥᱮᱨᱮᱧ ᱧᱚᱜ ᱠᱤᱱᱟ᱾ ᱟᱪᱪᱷᱟ᱾ ᱜᱚᱢᱠᱮ, ᱢᱤᱫᱴᱟᱝ ᱨᱟᱱ ᱞᱟᱝ ᱞᱟᱹᱭ ᱛᱟᱨᱟ ᱠᱚᱣᱟ ᱪᱮ ᱵᱟᱝᱟ? ᱪᱮᱫ ᱨᱟᱱ? ᱮᱱᱟᱝ ᱮ ᱢᱮᱱᱮᱫ ᱫᱚ᱾ ᱦᱚᱞᱟ ᱠᱚ ᱡᱚᱢ ᱟᱠᱟᱫ ᱫᱚ ᱦᱚᱡᱚᱢᱚᱜ ᱨᱟᱱ᱾ ᱵᱟᱝ, ᱚᱱᱟ ᱨᱟᱱ ᱫᱚ ᱵᱟᱝ᱾ ᱟᱫᱚ? ᱚᱱᱮ ᱚᱱᱛᱮ ᱨᱮ ᱢᱤᱫᱴᱟᱝ ᱜᱤᱫᱽᱨᱟᱹ ᱠᱟᱹᱴᱩᱵ ᱮ ᱪᱚᱯᱚᱡᱮᱫ ᱫᱚ ᱚᱱᱟ ᱨᱮᱭᱟᱜ᱾ ᱚᱠᱚᱭᱟᱜ ᱮ ᱪᱚᱯᱚᱡᱮᱫᱼᱟ? ᱟᱡᱟᱜ ᱜᱮ᱾ ᱦᱮᱸ᱾ ᱜᱤᱫᱽᱨᱟᱹ ᱫᱚ ᱮᱴᱟᱜ ᱦᱚᱲᱟᱜ ᱫᱚ ᱵᱟᱭ ᱪᱚᱯᱚᱡ ᱫᱚ᱾ ᱵᱚᱨᱚᱝ ᱥᱮᱬᱟ ᱦᱚᱲ ᱠᱚ ᱪᱚᱯᱚᱡᱟ᱾ ᱦᱮᱸ? ᱟᱫᱚ ᱡᱟᱦᱟᱸᱭ ᱜᱤᱫᱽᱨᱟᱹ ᱡᱟᱹᱯᱤᱫ ᱟᱠᱟᱫ ᱠᱚᱫᱚ ᱟᱞᱚᱯᱮ ᱞᱟᱹᱭ ᱟᱠᱚᱣᱟ᱾ ᱟᱪᱪᱷᱟ᱾ ᱡᱟᱦᱟᱸ ᱛᱤᱥ ᱯᱩᱭᱥᱟᱹ ᱵᱚᱨᱚᱝ ᱠᱚᱭ ᱠᱚᱯᱮ᱾ ᱡᱟᱦᱟᱸ ᱯᱮ ᱵᱮᱸᱜᱮᱫ ᱟᱠᱟᱫ ᱪᱮᱫ ᱫᱚᱦᱚ ᱠᱟᱜ ᱯᱮ᱾ ᱵᱟᱝ ᱜᱤᱫᱽᱨᱟᱹ ᱟᱭᱳ ᱠᱚ ᱨᱮᱦᱚᱸ ᱠᱚ ᱪᱮᱫ ᱠᱟᱜ ᱠᱷᱟᱱ ᱜᱟᱱᱚᱜ ᱜᱮᱭᱟ᱾ ᱩᱱᱠᱩᱣᱟᱜ ᱦᱚᱸ ᱠᱟᱹᱢᱤ ᱨᱮ ᱞᱟᱜᱟᱜᱼᱟ᱾ ᱦᱮᱸ? ᱭᱟ, ᱵᱟᱝ ᱜᱤᱫᱽᱨᱟᱹ ᱟᱭᱳ ᱠᱚᱫᱚ ᱠᱚ ᱪᱚᱯᱚᱡᱟ᱾ ᱪᱮᱫ? ᱦᱳᱭ, ᱠᱩᱲᱤ ᱪᱮᱪᱮᱫ ᱵᱟᱝ, ᱞᱮᱠᱟ᱾ ᱨᱟᱱ ᱠᱚ ᱪᱮᱫ ᱫᱚᱦᱚ ᱠᱟᱜᱼᱟ᱾ ᱦᱮᱸ᱾ ᱟᱫᱚ ᱡᱟᱦᱟᱸᱭ ᱜᱤᱫᱽᱨᱟᱹ ᱠᱟᱹᱴᱩᱵ ᱠᱚ ᱪᱚᱯᱚᱡᱟ, ᱚᱱᱟ ᱨᱮᱭᱟᱜ ᱨᱟᱱ᱾ ᱦᱮᱸ᱾ ᱯᱚᱞᱟ ᱛᱮᱜᱮᱧ ᱞᱟᱹᱭ ᱦᱚᱴᱚ ᱠᱟᱜ ᱠᱟᱱᱟ᱾ ᱯᱚᱭᱥᱟ ᱠᱚᱫᱚ ᱵᱟᱝ᱾ ᱵᱟᱝ᱾ ᱡᱟᱦᱟᱸᱭ ᱜᱤᱫᱽᱨᱟᱹ ᱠᱟᱹᱴᱩᱵ ᱠᱚ ᱪᱚᱯᱚᱡᱟ, ᱮᱱᱠᱷᱟᱱ ᱰᱷᱤᱞ ᱫᱷᱟᱨᱟ ᱛᱮ ᱯᱮᱱᱴ ᱠᱟᱠᱚ ᱯᱮ᱾ ᱮᱱᱠᱷᱟᱱ? ᱮᱱᱠᱷᱟᱱ ᱯᱮᱱᱴ ᱜᱮ ᱱᱚᱝᱠᱟ ᱠᱩᱡᱩ ᱠᱩᱡᱩᱭ ᱫᱮᱣᱮᱧ ᱟᱹᱪᱩᱨ ᱠᱟᱹᱴᱩᱵ ᱪᱚᱯᱚᱡ ᱢᱟᱭ ᱦᱤᱲᱤᱧ᱾ ᱱᱮᱛᱟᱨᱟᱜ ᱡᱩᱜᱽ ᱨᱮᱫᱚ ᱛᱟᱞᱟᱝ ᱵᱟᱭ ᱜᱟᱱᱚᱜᱼᱟ ᱱᱚᱣᱟ ᱨᱟᱱ ᱫᱚ᱾ ᱭᱟ, ᱪᱮᱠᱟ ᱵᱟᱭ ᱜᱟᱱᱚᱜᱼᱟ? ᱭᱟ, ᱱᱮᱛᱟᱨ ᱢᱟ ᱡᱚᱛᱚ ᱨᱚᱵᱚᱞ ᱯᱮᱱᱴ ᱫᱚ, ᱢᱟ ᱵᱟᱠᱷᱟᱱ ᱱᱩᱠᱩ ᱠᱩᱲᱤ ᱠᱚ ᱨᱚᱠᱚᱢ ᱡᱚᱛᱚ ᱦᱚᱲ ᱨᱚᱵᱚᱞ ᱯᱮᱱᱴ ᱠᱚ ᱦᱚᱨᱚᱜ ᱮᱫᱟ᱾ ᱦᱳᱭ, ᱟᱫᱷᱟᱱ ᱢᱟ ᱯᱟᱨᱩᱴᱤ ᱯᱮᱱᱴ᱾ ᱯᱟᱨᱩᱴᱤ ᱯᱮᱱᱴ, ᱚᱱᱟ ᱢᱟ ᱵᱟᱫ ᱠᱟᱜ ᱢᱮ, ᱱᱮᱛᱟᱨ ᱫᱚ ᱡᱚᱛᱚ ᱦᱚᱲ, ᱠᱩᱲᱤ ᱦᱚᱸ ᱠᱚᱲᱟ ᱦᱚᱸ ᱨᱚᱵᱚᱞ ᱯᱮᱱᱴ ᱜᱮᱠᱚ ᱦᱚᱨᱚᱜᱮᱜᱼᱟ᱾ ᱟᱪᱪᱷᱟ᱾ ᱚᱱᱟ ᱢᱟᱭᱟ ᱥᱮᱬᱟ ᱦᱚᱲ ᱦᱩᱰᱤᱧ ᱦᱩᱰᱤᱧᱟᱜ ᱠᱚ ᱦᱚᱨᱚᱜᱮᱜᱼᱟ᱾ ᱞᱟᱹᱭᱟᱢ ᱠᱟᱱᱟ, ᱟᱨ ᱜᱤᱫᱽᱨᱟᱹ ᱦᱚᱲ ᱦᱚᱸ ᱚᱱᱟᱢ ᱯᱮᱱᱴ ᱟᱭ ᱠᱷᱟᱱ ᱜᱤᱫᱽᱨᱟᱹ ᱦᱚᱸᱭ ᱜᱟᱱᱚᱜ ᱜᱮᱭᱟ᱾ ᱮᱱᱠᱷᱟᱱ ᱟᱢᱟᱜ ᱦᱚᱨᱚᱜ ᱞᱮᱠᱷᱟᱱ ᱱᱚᱣᱟ ᱢᱟ ᱴᱟᱭᱤᱴᱚᱜᱼᱟ, ᱚᱠᱟ ᱞᱮ ᱯᱮᱱᱴ ᱰᱷᱤᱞᱚᱜᱼᱟ ᱛᱚᱵᱮ ᱛᱚ᱾ ᱠᱟᱹᱴᱩᱵ ᱯᱮᱱᱴ ᱪᱚᱯᱚᱡ ᱮ ᱥᱟᱵᱟ᱾ ᱦᱮᱸ᱾ ᱮᱱᱠᱷᱟᱱ ᱦᱟᱴ ᱠᱷᱚᱱᱟᱜ ᱠᱤᱨᱤᱧ ᱟᱹᱜᱩᱭ ᱢᱮ ᱚᱱᱠᱟᱱ ᱫᱷᱟᱨᱟ ᱵᱟᱪᱷᱟᱣ ᱠᱟᱛᱮ᱾ ᱰᱷᱤᱞᱟᱜ ᱫᱚ ᱵᱟᱭ ᱧᱟᱢᱚᱜᱼᱟ᱾ ᱨᱚᱵᱚᱞ ᱯᱮᱱᱴ ᱫᱚ ᱵᱟᱭ ᱧᱟᱢᱚᱜᱼᱟ᱾ ᱨᱚᱵᱚᱞ ᱯᱮᱱᱴ ᱫᱚ ᱰᱷᱤᱞᱟᱜ ᱫᱚ ᱵᱟᱭ ᱧᱟᱢᱚᱜᱼᱟ᱾ ᱟᱪᱪᱷᱟ, ᱟᱢᱟᱜ ᱫᱚ ᱚᱱᱟ ᱫᱚ ᱨᱚᱵᱚᱞ ᱜᱮᱭᱟ? ᱨᱚᱵᱚᱞ ᱵᱟᱠᱷᱟᱱ ᱫᱚ᱾ ᱟᱢ ᱦᱚᱸ ᱯᱮᱱᱴ ᱫᱚ ᱨᱚᱵᱚᱞ ᱯᱮᱱᱴ ᱜᱮ ᱛᱟᱢ᱾ ᱟᱫᱮ᱾ ᱭᱟ, ᱨᱟᱱ ᱫᱚ ᱚᱠᱟ ᱞᱮᱠᱟ ᱠᱚ, ᱟᱢ ᱫᱚ ᱵᱟᱫᱷᱟ ᱦᱟᱴ ᱪᱟᱞᱟᱜ ᱢᱮᱥᱮ, ᱵᱟᱪᱷᱟᱣ ᱵᱟᱪᱷᱟᱣ ᱟᱹᱜᱩᱭ ᱢᱮ᱾ ᱮᱱ ᱦᱚᱸ ᱛᱟᱞᱟᱝ ᱨᱚᱵᱚᱞ ᱯᱮᱱᱴ ᱫᱚ ᱡᱟᱦᱟᱸ ᱦᱟᱴ ᱜᱮᱢ ᱪᱟᱞᱟᱜ᱾ ᱦᱮᱸ᱾ ᱞᱟᱹᱭᱟᱢ ᱠᱟᱱᱟ, ᱡᱟᱦᱟᱸ ᱦᱟᱴ ᱜᱮᱢ ᱪᱟᱞᱟᱜ, ᱚᱱᱟ ᱫᱚ ᱴᱟᱭᱤᱴᱚᱜ ᱜᱮᱭᱟ᱾ ᱴᱟᱭᱤᱴᱚᱜ ᱜᱮᱭᱟ᱾ ᱥᱮᱬᱟ ᱯᱮᱱᱴ ᱛᱮᱦᱚᱸ ᱜᱤᱫᱽᱨᱟᱹᱭ ᱜᱟᱱᱚᱜᱼᱟ᱾ ᱟᱪᱪᱷᱟ, ᱴᱟᱭᱤᱴ ᱟᱠᱟᱱ ᱠᱷᱟᱱ ᱢᱟ ᱜᱤᱫᱽᱨᱟᱹ ᱯᱮᱱᱴ ᱛᱮᱦᱚᱸ ᱥᱮᱬᱟ ᱦᱚᱲᱮ ᱜᱟᱱᱚᱜᱼᱟ᱾ ᱟᱪᱪᱷᱟ, ᱴᱟᱭᱤᱴ ᱯᱮᱱᱴ ᱠᱷᱟᱱ ᱢᱟ ᱮᱱᱠᱷᱟᱱ ᱠᱟᱹᱴᱩᱵ ᱢᱟ ᱪᱚᱯᱚᱡ ᱪᱚᱯᱚᱡ ᱵᱟᱠᱷᱟᱱ᱾ ᱭᱟ, ᱨᱟᱱ ᱚᱠᱟ ᱞᱮᱠᱟ ᱵᱮᱵᱷᱟᱨ ᱦᱩᱭᱩᱜᱼᱟ, ᱚᱱᱟ ᱫᱚ ᱠᱟᱹᱴᱤᱡ ᱪᱮᱫ ᱫᱚᱦᱚᱭ ᱢᱮ᱾ ᱪᱮᱫ ᱞᱮᱠᱟ? ᱨᱟᱱ ᱚᱠᱟ ᱞᱮᱠᱟ ᱠᱚ ᱵᱮᱵᱷᱟᱨᱟ, ᱚᱱᱟ ᱠᱟᱹᱴᱤᱡ ᱪᱮᱫ ᱢᱮ᱾ ᱦᱳᱭ, ᱪᱮᱫ ᱞᱮᱠᱟ ᱨᱟᱱ? ᱟᱪᱪᱷᱟ, ᱡᱩᱫᱤ ᱱᱚᱰᱮ ᱢᱮᱰᱤᱠᱟᱞ ᱮᱢ ᱪᱟᱞᱟᱣ ᱮᱱᱟ, ᱵᱟᱫᱷᱟᱢ᱾ ᱵᱟᱫᱷᱟᱢ᱾ ᱦᱚᱸ᱾ ᱨᱟᱱ ᱢᱟᱭ ᱮᱢᱟᱢ ᱜᱮᱭᱟ᱾ ᱦᱳᱭ᱾ ᱟᱪᱪᱷᱟ, ᱡᱩᱫᱤ ᱠᱟᱹᱴᱤᱡ ᱜᱤᱫᱽᱨᱟᱹ ᱥᱟᱭᱤᱡ ᱵᱟᱝ ᱧᱟᱢᱚᱜ ᱠᱟᱱᱟ, ᱦᱮᱸ᱾ ᱥᱮᱬᱟ ᱦᱚᱲ ᱜᱚᱴᱟ ᱡᱚᱢᱮ ᱢᱮᱱ ᱟᱠᱟᱫ ᱢᱮᱠᱷᱟᱱ, ᱦᱳᱭ᱾ ᱮᱱᱠᱷᱟᱱ ᱜᱤᱫᱽᱨᱟᱹ ᱢᱟ ᱜᱚᱴᱟ ᱢᱟ ᱯᱟᱣᱟᱨ ᱰᱷᱮᱨᱚᱜᱼᱟ᱾ ᱰᱷᱮᱨᱚᱜᱼᱟ᱾ ᱮᱱᱠᱷᱟᱱ ᱠᱮᱪᱟᱜ ᱯᱟᱲᱟᱜᱼᱟ᱾ ᱟᱪᱪᱷᱟ, ᱯᱮᱱᱴ ᱫᱚ ᱡᱩᱫᱤᱢ ᱠᱮᱪᱟᱜᱟ, ᱮᱱᱠᱷᱟᱱ ᱫᱚ ᱢᱤᱫᱴᱟᱜ ᱡᱟᱸᱜᱟ ᱨᱮ ᱯᱟᱞᱮ ᱢᱚᱦᱟᱨᱟᱲ ᱠᱟᱭᱟ᱾ ᱭᱟ, ᱚᱱᱠᱟᱱ ᱠᱟᱛᱷᱟ ᱫᱚ ᱤᱧ ᱫᱚ ᱵᱟᱹᱧ ᱢᱮᱛᱟᱢ ᱠᱟᱱ ᱫᱚ᱾ ᱟᱫᱚ? ᱡᱩᱫᱤ ᱯᱮᱱᱴ ᱢᱤᱫᱴᱟᱝ ᱮᱢ ᱠᱤᱨᱤᱧ ᱟᱹᱜᱩ ᱠᱮᱜᱼᱟ᱾ ᱦᱮᱸ᱾ ᱟᱪᱪᱷᱟ, ᱴᱟᱭᱤᱴᱚᱜ ᱠᱷᱟᱱ ᱢᱟ ᱜᱤᱫᱽᱨᱟᱹ ᱢᱟ ᱠᱟᱹᱴᱩᱵ ᱢᱟᱭ ᱪᱚᱯᱚᱡᱟ᱾ ᱦᱮᱸ᱾ ᱮᱱᱠᱷᱟᱱ ᱫᱚ ᱢᱤᱫ ᱪᱟᱸᱫᱚ ᱜᱟᱱ ᱫᱚ ᱟᱢ ᱵᱟᱹᱦᱩ ᱢᱟᱲᱟᱝ ᱚᱱᱟᱛᱮ ᱯᱮᱱᱴ ᱦᱚᱪᱚᱭᱮᱢ᱾ ᱟᱢ ᱵᱟᱹᱦᱩ ᱡᱩᱫᱤ ᱢᱤᱫ ᱪᱟᱸᱫᱚᱭ ᱯᱮᱱᱴ ᱟᱠᱟᱱ ᱠᱷᱟᱱ ᱞᱩᱡᱩᱜᱼᱟ ᱨᱚᱵᱚᱞ᱾ ᱦᱮᱸ᱾ ᱛᱟᱭᱚᱢ ᱜᱤᱫᱽᱨᱟᱹᱢ ᱦᱚᱨᱚᱜ ᱟᱠᱟᱫ ᱠᱷᱟᱱ ᱧᱩᱨᱩᱜᱼᱟ, ᱛᱟᱭᱚᱢ ᱯᱮᱱᱴ ᱜᱮ ᱱᱚᱝᱠᱟᱭ ᱥᱟᱵ ᱠᱟᱜᱼᱟ᱾ ᱚᱱᱟ ᱫᱚ ᱜᱟᱱᱚᱜᱼᱟ, ᱤᱧ ᱵᱟᱹᱦᱩ ᱢᱟ ᱟᱨᱦᱚᱸ ᱢᱚᱴᱟ ᱜᱮᱭᱟ᱾ ᱦᱮᱸ᱾ ᱠᱷᱩᱵ ᱞᱚᱜᱚᱱᱮ ᱰᱷᱤᱞᱟ᱾ ᱚᱱᱟᱛᱤᱧ ᱢᱮᱛᱟᱢ ᱠᱟᱱᱟ, ᱚᱱᱮ ᱚᱱᱠᱟ ᱠᱟᱹᱭᱫᱟ ᱫᱚᱨᱠᱟᱨ᱾ ᱵᱟᱝᱟ, ᱚᱱᱟ ᱫᱚ ᱴᱷᱤᱠ ᱜᱮᱭᱟ᱾ ᱚᱱᱟ ᱛᱮᱠᱚ ᱢᱮᱱᱟ, ᱜᱟᱱᱟᱜ ᱜᱟᱱ ᱢᱮ ᱫᱷᱩᱛᱤ, ᱦᱚᱨᱚᱜ ᱜᱟᱱ ᱢᱮ ᱫᱷᱩᱛᱤ᱾ ᱦᱮᱸ᱾ ᱟᱞᱚᱢ ᱦᱤᱲᱤᱧ ᱛᱟᱠᱚᱣᱟ ᱟᱹᱜᱤᱞ ᱦᱟᱯᱲᱟᱢ ᱠᱚᱣᱟᱜ ᱵᱤᱱᱛᱤ ᱠᱟᱹᱦᱱᱤ ᱛᱷᱩᱛᱤ᱾ ᱛᱷᱩᱛᱤ᱾ ᱛᱟᱲᱟᱢ ᱯᱟᱨᱚᱢ ᱞᱮᱠᱷᱟᱱ ᱥᱚᱸᱫᱷᱟᱭᱱᱤ ᱩᱭᱦᱟᱹᱨ ᱫᱟᱲᱮ ᱢᱟᱞᱚᱴᱚᱜᱼᱟ᱾ ᱦᱳᱭ᱾ ᱥᱤᱵᱤᱞ ᱨᱮ ᱦᱮᱲᱟ ᱵᱟᱝᱠᱷᱟᱱ ᱮᱸᱜᱟ ᱥᱤᱢ ᱦᱚᱸᱭ ᱠᱟᱞᱚᱴᱚᱜᱼᱟ᱾ ᱠᱟᱠᱨᱟᱜᱼᱟᱭ᱾ ᱥᱮᱫᱟᱭ ᱵᱩᱰᱷᱤ ᱮᱨᱟ ᱥᱮᱫᱟᱭ ᱞᱮᱠᱟᱱ ᱨᱟᱱ ᱫᱚ ᱵᱟᱝᱟ ᱛᱟᱞᱟᱝ ᱵᱮᱥ᱾ ᱱᱮᱛᱟᱨ ᱵᱟᱠᱚ ᱠᱷᱟᱹᱛᱤᱨᱟᱜ ᱠᱟᱱᱟ᱾ ᱠᱩᱲᱤ ᱦᱚᱸ ᱞᱟᱹᱭᱟᱢ ᱠᱟᱱᱟ, ᱢᱤᱫ ᱜᱮᱞᱮ ᱜᱤᱫᱽᱨᱟᱹ ᱮᱸᱜᱟᱛᱚᱜᱼᱟ ᱪᱮ ᱵᱟᱝᱟ, ᱵᱟᱫ ᱵᱮᱢᱟᱨ ᱧᱟᱢᱮᱭᱟ᱾ ᱧᱟᱢᱮ ᱵᱟᱠᱷᱟᱱ ᱫᱚ᱾ ᱮᱭᱟ, ᱱᱮᱛᱟᱨ ᱫᱚ ᱧᱮᱞ ᱢᱮ, ᱞᱟᱹᱭᱟᱢ ᱠᱟᱹᱱᱟᱹᱧ, ᱯᱟᱹᱦᱤᱞ ᱫᱚ ᱠᱩᱲᱤ ᱠᱚ ᱦᱩᱲᱩᱝᱮᱫ ᱛᱟᱦᱮᱸᱫ, ᱱᱮᱛᱟᱨ ᱠᱚᱲᱟ ᱠᱚ ᱦᱩᱲᱩᱝᱮᱫᱼᱟ᱾ ᱠᱚᱲᱟ ᱦᱩᱲᱩᱝᱟᱜ ᱜᱮ ᱠᱩᱲᱤ ᱠᱚ ᱡᱚᱢ ᱠᱟᱱᱟ᱾ ᱟᱨ ᱯᱟᱹᱦᱤᱞ ᱫᱚ ᱞᱟᱹᱭᱟᱢ ᱠᱟᱹᱱᱟᱹᱧ, ᱩᱛᱤ ᱥᱩᱛᱤ ᱥᱟᱹᱞᱤ ᱜᱮ᱾ ᱦᱮᱸ᱾ ᱟᱨ ᱟᱞᱮ ᱯᱟᱹᱲᱭᱟᱹ ᱨᱮᱢᱟ ᱞᱟᱹᱭᱟᱢ ᱠᱟᱹᱱᱟᱹᱧ, ᱢᱤᱫ ᱵᱚᱸᱜᱟ ᱜᱟᱱᱮ ᱦᱩᱞᱠᱟᱹ ᱡᱟᱹᱯᱩᱫᱟ᱾ ᱦᱮᱸ᱾ ᱞᱟᱹᱭᱟᱢ ᱠᱟᱹᱱᱟᱹᱧ, ᱥᱤᱛᱩᱝ ᱫᱤᱱ ᱨᱮᱜᱮᱢ ᱪᱟᱣᱞᱮ ᱴᱷᱤᱠᱟᱱ ᱮᱱᱟ, ᱵᱟᱠᱷᱟᱱ ᱫᱚᱢ ᱪᱟᱦᱟᱵ ᱵᱟᱲᱟᱭᱟ ᱩᱱ ᱡᱚᱠᱷᱟ᱾ ᱟᱨ ᱵᱟᱠᱷᱟᱱ ᱱᱮᱛᱟᱨ ᱜᱮᱥᱮ ᱠᱚᱴᱟ ᱪᱟᱣᱞᱮ ᱠᱚ ᱧᱟᱢᱚᱜ ᱠᱟᱱᱟ, ᱟᱞᱮ ᱡᱚᱠᱷᱟ ᱫᱚ ᱠᱚᱴᱟ ᱪᱟᱣᱞᱮ ᱠᱚᱫᱚ ᱵᱟᱭ ᱛᱟᱦᱮᱸ ᱠᱟᱱᱟ᱾ ᱚᱱᱟ ᱛᱮᱜᱮ ᱱᱚᱝᱠᱟ ᱢᱟᱞᱮ ᱩᱥᱩᱞ ᱟᱠᱟᱱ᱾ ᱟᱨ ᱠᱚᱴᱟ ᱪᱟᱣᱞᱮᱢ ᱡᱚᱢ ᱠᱷᱟᱱ ᱱᱤᱱ ᱩᱥᱩᱞᱮᱢ ᱦᱟᱨᱟᱜᱼᱟ᱾ ᱵᱟᱝᱟ ᱛᱟᱞᱟᱝ᱾ ᱚᱱᱟ ᱨᱮᱭᱟᱜ ᱜᱩᱱ ᱛᱟᱞᱟᱝ ᱵᱟᱹᱱᱩᱜ ᱟᱱᱟ᱾ ᱵᱟᱝᱟ, ᱵᱟᱝᱟ, ᱱᱮᱛᱟᱨ ᱫᱚ ᱛᱟᱞᱟᱝ ᱥᱮᱫᱟᱭᱟᱜ ᱠᱚᱫᱚ ᱦᱚᱨᱚᱜ ᱵᱟᱸᱫᱮ ᱦᱚᱸ ᱵᱟᱹᱱᱩᱜᱼᱟ, ᱥᱮᱫᱟᱭᱟᱜ ᱨᱟᱱ ᱢᱩᱨᱜᱟᱹᱱ ᱦᱚᱸ ᱱᱮᱛᱟᱨ ᱫᱚ ᱵᱟᱠᱚ ᱟᱨ ᱰᱷᱤᱝᱠᱤ ᱞᱮᱵᱮᱫ ᱦᱚᱸ ᱵᱟᱹᱱᱩᱜᱼᱟ᱾ ᱰᱷᱤᱝᱠᱤ ᱞᱮᱵᱮᱫ᱾ ᱟᱞᱮ ᱫᱚ ᱞᱟᱹᱭᱟᱢ ᱠᱟᱹᱱᱟᱹᱧ, ᱟᱞᱮ ᱴᱚᱞᱟ ᱨᱮ ᱢᱟᱱᱮ ᱟᱞᱮ 15 ᱚᱲᱟᱜ ᱜᱟᱱ ᱡᱮ ᱛᱤᱱᱟᱹᱜ ᱜᱟᱱ ᱞᱮ ᱛᱟᱦᱮᱸ ᱠᱟᱱᱟ ᱦᱟᱱᱟ ᱴᱚᱞᱟ ᱞᱮᱠᱟ᱾ ᱟᱪᱪᱷᱟ᱾ ᱟᱞᱮᱭᱟᱜ ᱥᱩᱢᱩᱝ ᱰᱷᱤᱝᱠᱤ ᱛᱟᱦᱮᱸ ᱠᱟᱱᱟ᱾ ᱚ ᱦᱚᱸ᱾ ᱠᱷᱟᱹᱞᱤ ᱰᱷᱤᱝᱠᱤ ᱞᱟᱹᱭᱟᱢ ᱠᱟᱹᱱᱟᱹᱧ, ᱡᱟᱹᱯᱤᱫ ᱵᱟᱢ ᱡᱟᱹᱯᱤᱫ ᱠᱮᱭᱟ ᱱᱮᱛᱟᱨ ᱩᱫᱽᱜᱟᱹᱨ ᱫᱤᱱ᱾ ᱪᱮᱫ ᱞᱮᱠᱟ? ᱟᱨ ᱱᱮᱛᱟᱨ ᱜᱮᱠᱚ ᱦᱮᱰᱮᱡ ᱛᱤᱠᱤ ᱫᱚ ᱠᱩᱲᱤ ᱦᱚᱸ᱾ ᱦᱳᱭ, ᱥᱤᱛᱩᱝ ᱫᱤᱱ᱾ ᱦᱳᱭ, ᱨᱚᱦᱚᱲ ᱠᱚ ᱟᱞᱜᱟᱜ ᱠᱟᱱᱟ᱾ ᱡᱟᱹᱯᱩᱫ ᱵᱟᱠᱷᱨᱟ ᱠᱚ ᱦᱮᱰᱮᱡ ᱛᱤᱠᱤ ᱠᱟᱜᱼᱟ᱾ ᱦᱳᱭ᱾ ᱡᱟᱹᱯᱤᱫ ᱡᱟᱠᱮ ᱢᱩᱥᱠᱤᱞᱚᱜᱼᱟ᱾ ᱪᱮᱠᱟ ᱢᱮᱫ ᱫᱚᱢ ᱤᱭᱟᱹ ᱛᱟᱢᱟ ᱠᱚ᱾ ᱮᱭᱟ, ᱟᱹᱭᱩᱵ ᱡᱚᱠᱷᱟ ᱢᱟᱢ ᱤᱨᱤᱞ ᱵᱟᱲᱟᱜ ᱫᱚ ᱜᱟᱢᱪᱷᱟ ᱛᱮ, ᱵᱟᱢ ᱡᱟᱹᱯᱤᱫ ᱠᱮᱭᱟ ᱩᱫᱽᱜᱟᱹᱨᱟ᱾ ᱦᱳᱭ᱾ ᱟᱨ ᱥᱤᱢᱨᱟ ᱢᱟᱲᱟᱝ ᱠᱷᱚᱱ ᱠᱩᱲᱤ ᱰᱷᱤᱝ ᱤᱭᱟᱹ ᱠᱚ ᱟᱹᱜᱩᱭᱟ, ᱟᱨ ᱦᱩᱲᱩ᱾ ᱥᱤᱢᱨᱟ ᱢᱟᱱᱮ ᱨᱮᱭᱟᱲ ᱫᱷᱟᱨᱟ ᱠᱷᱟᱱ ᱢᱟᱢ ᱡᱟᱹᱯᱤᱫᱟ᱾ ᱠᱷᱟᱹᱞᱤ ᱚᱠᱚᱭ ᱠᱩᱲᱤ ᱚᱠᱚᱭᱮ ᱦᱩᱲᱩᱝᱮᱭᱟ, ᱠᱩᱲᱤ ᱡᱮ ᱦᱩᱲᱩᱝᱮᱭᱟ, ᱠᱚᱲᱟ ᱦᱩᱲᱩᱝᱮᱭᱟ, ᱱᱚᱣᱟ ᱠᱚᱫᱚ ᱤᱧ ᱴᱷᱤᱠᱟᱹ ᱪᱟᱵᱟ ᱞᱮᱫᱼᱟ᱾ ᱫᱤᱱ ᱟᱸᱡᱚᱢ ᱫᱚ᱾ ᱫᱤᱱ ᱟᱸᱡᱚᱢ ᱫᱚ᱾ ᱪᱮᱫ ᱞᱮᱠᱟ ᱠᱚ ᱦᱩᱲᱩᱝᱟ? ᱦᱮᱸ? ᱪᱮᱫ ᱞᱮᱠᱟ? ᱠᱚᱲᱟ ᱡᱩᱫᱤ ᱵᱟᱹᱦᱩᱣᱟᱱ ᱠᱚᱲᱟ ᱜᱤᱫᱽᱨᱟᱹ ᱦᱮᱣᱮ ᱠᱟᱛᱮ ᱠᱚ ᱦᱩᱲᱩᱝᱟ, ᱦᱮᱸ᱾ ᱩᱱᱠᱩ ᱠᱚᱫᱚ ᱠᱚ ᱦᱩᱲᱩᱝᱟ, "ᱫᱮᱞᱟᱝ ᱢᱟᱹᱭᱯᱩᱨ ᱜᱟᱡᱟᱲ, ᱫᱮᱞᱟᱝ ᱢᱟᱹᱭᱯᱩᱨ ᱜᱟᱡᱟᱲ᱾" ᱟᱪᱪᱷᱟ, ᱚᱱᱟ ᱫᱚ ᱰᱷᱤᱝᱠᱤ ᱥᱟᱰᱮ ᱪᱮ ᱪᱮᱫ ᱮᱢ ᱞᱟᱹᱭᱟ? ᱦᱳᱭ, ᱰᱷᱤᱝᱠᱤ ᱥᱟᱰᱮ ᱜᱤᱧ ᱞᱟᱹᱭᱟ᱾ ᱟᱪᱪᱷᱟ, ᱠᱚᱲᱟ ᱢᱟᱱᱮ ᱜᱤᱫᱽᱨᱟᱹ ᱦᱮᱣᱮ ᱠᱟᱛᱮ ᱠᱷᱟᱱ ᱚᱱᱠᱟ ᱥᱟᱰᱮ? ᱦᱳᱭ, ᱟᱫᱚ ᱮᱨᱟ ᱢᱟᱭ ᱜᱩᱢ ᱫᱚ᱾ ᱚ ᱦᱚᱸ᱾ ᱫᱮᱞᱟᱝ ᱢᱟᱹᱭᱯᱩᱨ ᱜᱟᱡᱟᱲ, ᱫᱮᱞᱟᱱ ᱢᱟᱹᱭ ᱯᱩᱨ ᱜᱟᱡᱟᱲ᱾ ᱟᱨ ᱱᱚᱝᱠᱟᱱᱟᱜ ᱛᱤ ᱨᱮᱭᱟᱜ ᱛᱟᱦᱮᱸ ᱠᱟᱱ ᱫᱚ ᱯᱟᱹᱦᱤᱞ ᱢᱟ ᱱᱚᱝᱠᱟ ᱚᱢᱵᱟᱜ ᱠᱚᱣᱟ ᱛᱮ᱾ ᱟᱨ ᱡᱩᱫᱤ ᱰᱟᱺᱜᱩᱣᱟᱹ ᱠᱩᱲᱤ ᱛᱟᱢ ᱰᱷᱤᱝᱠᱤ ᱧᱟᱢ, ᱟᱨ ᱦᱚᱲᱮᱡ ᱯᱩᱴᱩᱡ, ᱦᱚᱲᱮᱡ ᱯᱩᱴᱩᱡ, ᱦᱚᱲᱮᱡ ᱯᱩᱴᱩᱡ, ᱦᱚᱲᱮᱡ ᱯᱩᱴᱩᱡ᱾ ᱠᱷᱩᱵ ᱞᱚᱜᱚᱱᱮ ᱞᱮᱵᱮᱫᱟ᱾ ᱦᱮᱸ᱾ ᱟᱨ ᱪᱷᱟᱹᱰᱩᱭ ᱠᱩᱲᱤ᱾ ᱪᱷᱟᱹᱰᱩᱭ ᱠᱩᱲᱤ ᱵᱷᱮᱜᱟᱨ ᱟᱨᱦᱚᱸ᱾ ᱦᱮᱸ᱾ ᱪᱷᱟᱹᱰᱩᱭ ᱠᱩᱲᱤ ᱦᱚᱦᱚ ᱤᱭᱟᱹ ᱫᱚ ᱠᱷᱟᱹᱞᱤ ᱞᱟᱹᱭᱟᱢ ᱠᱟᱹᱱᱟᱹᱧ᱾ ᱳᱦ, ᱢᱮᱱᱟᱢ ᱰᱷᱤᱝᱠᱤ ᱨᱮᱭᱟᱜ ᱠᱚ ᱨᱟᱹᱯᱩᱫᱟ ᱪᱮ ᱪᱮᱫ? ᱠᱷᱟᱹᱞᱤ ᱠᱩᱰᱟᱹᱢ ᱨᱮ, ᱠᱩᱰᱟᱹᱢ ᱨᱮ, ᱠᱩᱰᱟᱹᱢ ᱨᱮ᱾ ᱚᱱᱠᱟ ᱥᱟᱰᱮᱭᱟ᱾ ᱦᱮᱸ᱾ ᱠᱷᱟᱹᱞᱤ ᱢᱚᱪᱟ ᱛᱮ ᱜᱟᱞᱢᱟᱨᱟᱣ ᱞᱮᱠᱟ ᱜᱮ ᱥᱟᱰᱮ ᱠᱟᱱ ᱛᱟᱭᱟ᱾ ᱟᱨ ᱡᱩᱫᱤ ᱛᱟᱞᱟ ᱠᱟᱹᱱᱰᱤ ᱜᱟᱱ ᱜᱮ ᱡᱩᱫᱤ ᱦᱩᱲᱩᱭ ᱟᱹᱜᱩ ᱟᱠᱟᱫ ᱠᱷᱟᱱ, ᱯᱟᱴᱷᱟᱲᱟ, ᱯᱟᱴᱷᱟᱲᱟ, ᱯᱟᱴᱷᱟᱲᱟ᱾ ᱯᱟᱴᱷᱟᱲᱟ ᱫᱚ ᱪᱮᱫ ᱦᱟᱱᱟ ᱯᱟᱞᱮ? ᱮᱱᱠᱷᱟᱱ ᱠᱩᱲᱤ ᱫᱚ ᱱᱮᱛᱟᱨ ᱫᱚ ᱦᱩᱲᱩ ᱦᱩᱲᱩᱝ ᱠᱚ ᱵᱚᱱᱫ ᱠᱮᱜᱼᱟ᱾ ᱚᱱᱟ ᱛᱮᱜᱮ ᱛᱟᱞᱟᱝ ᱱᱮᱛᱟᱨ ᱠᱩᱲᱤ ᱫᱚ ᱞᱚᱜᱚᱱ ᱠᱚ ᱵᱟᱛᱚᱜ ᱠᱟᱱᱟ᱾ ᱟᱪᱪᱷᱟ᱾ ᱟᱡᱟᱨ ᱵᱮᱢᱟᱨ ᱰᱷᱮᱨᱚᱜ ᱠᱟᱱᱟ ᱪᱮᱫ ᱞᱮᱠᱟ? ᱪᱮᱫ ᱞᱮᱠᱟ? ᱱᱚᱣᱟ ᱠᱚᱠᱚ ᱵᱟᱹᱜᱤ ᱠᱮᱜᱼᱟ᱾ ᱭᱟ, ᱟᱵᱚ ᱫᱮᱥᱤ ᱨᱟᱱ ᱢᱩᱨᱜᱟᱹᱱ ᱢᱟ ᱵᱟᱝ ᱫᱚ, ᱡᱚᱛᱚ ᱱᱮᱛᱟᱨ ᱢᱟ ᱵᱩᱴᱠᱟᱹ ᱨᱟᱱ᱾ ᱦᱳᱭ᱾ ᱵᱩᱴᱠᱟᱹ ᱨᱟᱱ᱾ ᱦᱮᱸ᱾ ᱵᱩᱴᱠᱟᱹ ᱨᱟᱱ ᱛᱮᱫᱚ ᱛᱟᱞᱟᱝ ᱥᱮᱫᱟᱭᱟᱜ ᱨᱩᱣᱟᱹ ᱜᱮ ᱟᱢ ᱵᱟᱲᱟᱭ ᱯᱚᱥᱚᱫ ᱢᱮᱥᱮ᱾ ᱱᱮᱛᱟᱨ ᱢᱟ ᱰᱟᱠᱛᱚᱨ ᱚᱲᱟᱜ᱾ ᱥᱮᱫᱟᱭ ᱢᱟ ᱵᱟᱱᱟ ᱩᱵ ᱛᱚᱞ ᱛᱮᱦᱚᱸ ᱪᱟᱵᱟᱜ ᱠᱟᱱ ᱛᱟᱦᱮᱸᱫ ᱨᱩᱣᱟᱹ᱾ ᱱᱮᱛᱟᱨ ᱢᱟ ᱰᱟᱠᱛᱚᱨ ᱚᱲᱟᱜ ᱮᱢ ᱪᱟᱞᱟᱜᱼᱟ᱾ ᱰᱟᱠᱛᱚᱨ ᱴᱷᱮᱱ ᱨᱟᱱ ᱟᱹᱜᱩ᱾ ᱟᱪᱪᱷᱟ, ᱚᱱᱟ ᱛᱮᱜᱮ ᱵᱟᱛ ᱵᱮᱢᱟᱨ, ᱚᱱᱟ ᱤᱰᱞᱤ ᱠᱚ ᱪᱮ ᱪᱮᱫ ᱠᱚ ᱠᱷᱟᱨᱟᱯᱚᱜ ᱠᱟᱱ ᱫᱚ, ᱤᱰᱞᱤ ᱪᱮ ᱪᱮᱫ ᱠᱚ ᱢᱮᱱ? ᱠᱤᱰᱱᱤ᱾ ᱠᱤᱰᱱᱤ, ᱚ, ᱦᱮᱸ᱾ ᱩᱱᱟᱹᱜ ᱢᱟ ᱨᱚᱲ ᱵᱟᱹᱧ ᱜᱟᱱᱮᱜᱼᱟ᱾ ᱤᱰᱞᱤ ᱪᱮ ᱪᱮᱫ ᱠᱚ ᱢᱮᱱᱟ, ᱚᱱᱟ ᱠᱚ ᱠᱷᱟᱨᱟᱯᱚᱜ ᱠᱟᱱᱟ᱾ ᱟᱨ ᱵᱟᱹᱦᱩ ᱠᱩᱲᱤ ᱪᱮᱫ ᱞᱮᱠᱟ ᱞᱚᱜᱚᱱ ᱛᱟᱞᱟᱝ ᱠᱚ ᱵᱟᱛᱚᱜ ᱠᱟᱱᱟ᱾ ᱵᱟᱛᱚᱜ ᱠᱟᱱᱟ᱾ ᱦᱮᱸ᱾ ᱱᱚᱣᱟ ᱫᱚ ᱚᱱᱟ ᱨᱮᱱᱟᱜ ᱠᱟᱨᱚᱱ ᱢᱮᱱᱟᱜᱼᱟ᱾ ᱟᱪᱪᱷᱟ᱾ ᱟᱪᱪᱷᱟ, ᱟᱵᱚ ᱡᱟᱦᱟᱸ ᱞᱮᱠᱟ ᱰᱟᱠᱛᱚᱨ ᱠᱷᱟᱱᱟ ᱨᱩᱣᱟᱹ ᱞᱮᱱᱠᱷᱟᱱ ᱵᱚ ᱥᱮᱱᱚᱜᱼᱟ᱾ ᱦᱳᱭ᱾ ᱵᱩᱴᱠᱟᱹᱭ ᱮᱢᱟᱢᱟ᱾ ᱦᱮᱸ᱾ ᱢᱮᱛᱟᱢᱟ, "ᱮᱭᱜᱟ ᱠᱷᱟᱭᱵᱚ ᱥᱚᱠᱟᱞᱮ ᱠᱷᱟᱞᱤ ᱯᱮᱴ ᱨᱮ ᱩᱥᱩᱢ ᱯᱟᱱᱤ ᱥᱟᱞᱟᱜ᱾" ᱦᱳᱭ, ᱩᱨᱜᱩᱢ ᱫᱟᱜ ᱥᱟᱞᱟᱜ᱾ ᱩᱨᱜᱩᱢ ᱫᱟᱜ ᱥᱟᱞᱟᱜ᱾ ᱟᱪᱪᱷᱟ, ᱟᱨᱦᱚᱸᱭ ᱢᱮᱛᱟᱢᱟ, "ᱨᱟᱛᱤ ᱨᱮ ᱠᱷᱟᱭ ᱥᱟᱨᱤ ᱠᱚᱨᱮ ᱩᱥᱩᱢ ᱯᱟᱱᱤ ᱥᱟᱝᱜᱮ᱾" ᱦᱳᱭ᱾ ᱮᱱᱠᱷᱟᱱ ᱱᱮᱛᱟᱨ ᱵᱟᱹᱦᱩ ᱠᱩᱲᱤ ᱨᱮᱭᱟᱜ ᱩᱥᱩᱢ ᱯᱟᱱᱤ ᱫᱚ ᱵᱟᱠᱚ ᱵᱩᱡᱷᱟᱹᱣ ᱫᱟᱲᱮᱭᱟᱜ ᱠᱟᱱᱟ, ᱵᱟᱠᱚ ᱧᱟᱢ ᱫᱟᱲᱮᱭᱟᱜ ᱠᱟᱱᱟ᱾ ᱟᱪᱪᱷᱟ᱾ ᱪᱮᱫ ᱞᱮᱠᱟ ᱨᱮ? ᱦᱳᱭ, ᱪᱮᱫ ᱞᱮᱠᱟ? ᱥᱮᱫᱟᱭ ᱵᱩᱰᱷᱤ ᱮᱨᱟ ᱪᱮᱫ ᱠᱷᱟᱹᱛᱤᱨ ᱵᱟᱛ ᱵᱟᱭ ᱧᱟᱢ ᱞᱮᱫ ᱠᱚᱣᱟ? ᱦᱮᱸ᱾ ᱟᱨ ᱱᱮᱛᱟᱨ ᱵᱟᱹᱦᱩ ᱠᱩᱲᱤ ᱪᱮᱫ ᱠᱷᱟᱹᱛᱤᱨ ᱠᱚ ᱵᱟᱛᱚᱜ ᱠᱟᱱᱟ? ᱟᱪᱪᱷᱟ᱾ ᱵᱟᱢ ᱴᱷᱤᱠᱟᱹ ᱫᱟᱲᱮᱭᱟᱜᱼᱟ᱾ ᱱᱮᱛᱟᱨ ᱵᱟᱹᱦᱩ ᱠᱩᱲᱤ ᱪᱮᱫ ᱞᱮᱠᱟ ᱨᱮᱠᱚ ᱵᱟᱛᱚᱜ ᱠᱟᱱᱟ? ᱭᱟ, ᱱᱮᱛᱟᱨ ᱠᱩᱲᱤ ᱫᱚ ᱡᱚᱛᱚ ᱧᱮᱞ ᱠᱚᱢ ᱫᱩᱲᱩᱵ ᱠᱟᱛᱮ ᱠᱚ ᱨᱟᱪᱟᱭᱟ᱾ ᱟᱪᱪᱷᱟ᱾ ᱱᱮᱛᱟᱨ ᱧᱮᱞ ᱠᱚᱢ ᱡᱚᱛᱚ ᱜᱮ᱾ ᱦᱮᱸ᱾ ᱯᱟᱹᱦᱤᱞ ᱵᱩᱰᱷᱤ ᱮᱨᱟ ᱫᱚ ᱚᱱᱠᱟ ᱫᱚ ᱵᱟᱝᱟ᱾ ᱦᱚᱸ᱾ ᱩᱱᱠᱩ ᱫᱚ ᱛᱤᱸᱜᱩ ᱠᱟᱛᱮ᱾ ᱟᱵᱚ ᱵᱮᱥ ᱵᱷᱤᱴᱟᱢᱤᱱ ᱡᱟᱦᱟᱸ ᱜᱮ ᱨᱮᱦᱮᱫ ᱥᱮᱫᱮᱫ ᱟᱲᱟᱜ ᱥᱟᱠᱟᱢ ᱵᱚ ᱡᱚᱢᱮᱜᱼᱟ᱾ ᱦᱮᱸ᱾ ᱟᱪᱪᱷᱟ, ᱩᱥᱩᱢ ᱯᱟᱹᱲᱤ ᱢᱟ ᱡᱟᱸᱜᱟ ᱡᱟᱸᱜᱟ ᱛᱮ ᱟᱬᱜᱚᱱᱟ᱾ ᱦᱳᱭ᱾ ᱵᱟᱫ ᱟᱨ ᱚᱠᱟᱨᱮ ᱴᱟᱨᱦᱟᱜᱼᱟ? ᱵᱟᱭ ᱧᱟᱢ ᱠᱚᱣᱟ ᱛᱟᱞᱟᱝ ᱵᱟᱫ᱾ ᱟᱨ ᱱᱮᱛᱟᱨ ᱵᱟᱹᱦᱩ ᱠᱩᱲᱤ ᱪᱮᱫ ᱠᱷᱟᱹᱛᱤᱨ ᱠᱚ ᱠᱟᱲᱯᱟ ᱠᱩᱲᱯᱟ? ᱵᱟᱝᱟ, ᱚᱱᱟ ᱜᱚᱡ ᱫᱟᱨᱮ ᱨᱮᱦᱚᱸ ᱢᱟᱱᱮ ᱚᱱᱠᱟ ᱵᱟᱲᱮ ᱨᱮᱦᱮᱫ ᱛᱮ ᱛᱚᱞ ᱟᱹᱪᱩᱨ ᱠᱟᱜ ᱠᱷᱟᱱ ᱵᱟᱭ ᱨᱩᱵᱩᱜᱼᱟ᱾ ᱵᱟᱭ ᱨᱩᱵᱩᱜᱼᱟ ᱛᱟᱞᱟᱝ᱾ ᱨᱮᱦᱮᱫ ᱨᱮᱱᱟᱜ ᱯᱟᱣᱟᱨ ᱫᱚ ᱟᱹᱰᱤ ᱜᱟᱱ ᱜᱮᱭᱟ᱾ ᱟᱪᱪᱷᱟ᱾ ᱨᱮᱦᱮᱫ ᱥᱮᱫᱮᱫ ᱠᱚ ᱢᱮᱱᱟ, ᱚᱱᱟ ᱫᱟᱨᱮ ᱡᱟᱯᱟᱜ ᱛᱟᱞᱟ ᱚᱸᱰᱮ ᱵᱮᱸᱫᱷᱟᱣ ᱟᱹᱪᱩᱨ ᱠᱟᱜ ᱢᱟᱥᱮ᱾ ᱨᱚᱦᱚᱲ ᱫᱟᱨᱮ ᱦᱚᱸ ᱵᱟᱭ ᱵᱷᱤᱸᱫᱟᱹᱲᱚᱜᱼᱟ, ᱡᱟᱦᱟᱸ ᱞᱮᱠᱟᱱ ᱵᱟᱫ ᱛᱮᱭᱟ ᱦᱤᱡᱩᱜ ᱨᱮ᱾ ᱟᱨ ᱱᱮᱛᱟᱨ ᱢᱟ ᱩᱥᱩᱢ ᱯᱟᱹᱲᱤ ᱢᱟ ᱵᱟᱭ ᱧᱟᱢᱮᱫ᱾ ᱵᱟᱠᱚ ᱧᱟᱢᱮᱫᱼᱟ, ᱚᱱᱟᱛᱮ ᱵᱟᱫ ᱧᱟᱢᱮᱫ ᱠᱚᱣᱟ᱾ ᱟᱪᱪᱷᱟ, ᱤᱧ ᱢᱟ ᱵᱟᱱᱟᱢ ᱮᱱᱟᱝ ᱠᱷᱚᱱ ᱠᱚ ᱮᱢᱟᱫᱤᱧᱟ, ᱟᱢ ᱪᱮᱫ ᱠᱚ ᱚᱱᱠᱟ ᱥᱮᱨᱮᱧ ᱠᱚᱢ ᱵᱟᱲᱟᱭᱟ ᱪᱮ ᱵᱟᱝᱟ? ᱥᱮᱨᱮᱧ? ᱦᱮᱸ᱾ ᱤᱧ ᱦᱚᱧ ᱜᱟᱱ ᱜᱮᱭᱟ ᱜᱟᱱ ᱫᱚ᱾ ᱦᱳᱭ, ᱢᱟᱥᱮ ᱥᱮᱨᱮᱧ ᱢᱮ, ᱦᱤᱱᱫᱤ ᱛᱮ ᱥᱮᱨᱮᱧ ᱢᱮ᱾ ᱮᱭᱟ, ᱩᱲᱤᱥᱥᱟ ᱨᱮᱫᱚ ᱵᱩᱡᱷᱟᱹᱣ ᱞᱮᱠᱟ ᱜᱮ ᱥᱮᱨᱮᱧ ᱢᱮ᱾ ᱩᱲᱤᱭᱟ ᱛᱮ ᱵᱟᱠᱷᱟᱱ ᱥᱟᱱᱛᱟᱲ ᱛᱮ᱾ ᱡᱷᱟᱲᱠᱷᱚᱸᱰ ᱨᱮ ᱠᱷᱟᱱ ᱚᱱᱟ ᱦᱤᱱᱫᱤ ᱛᱮᱠᱚ ᱵᱩᱡᱷᱟᱹᱣᱟ᱾ ᱟᱵᱚ ᱩᱲᱤᱥᱥᱟ ᱨᱮᱱ ᱫᱚ ᱵᱟᱠᱚ ᱵᱩᱡᱷᱟᱹᱣ ᱫᱟᱲᱮᱭᱟᱜᱼᱟ᱾ ᱵᱟᱝᱟ, ᱵᱩᱡᱷᱟᱹᱣ ᱜᱮᱭᱟ ᱠᱚ ᱯᱟᱞᱮ᱾ ᱟᱪᱪᱷᱟ, ᱢᱤᱫᱴᱟᱝ ᱜᱟᱱ ᱛᱚᱵᱮ ᱥᱮᱨᱮᱧᱟ, ᱵᱩᱡᱷᱟᱹᱣ ᱠᱷᱟᱱ ᱢᱟ ᱱᱟᱦᱟᱜ ᱠᱚ ᱞᱟᱸᱫᱟᱭ ᱫᱚ᱾ ᱵᱟᱨᱭᱟ ᱥᱮᱨᱮᱧ ᱢᱮ᱾ ᱦᱮᱸ? ᱠᱩᱲᱤ ᱠᱤᱱ ᱛᱮᱞᱟ ᱫᱟᱲᱮᱭᱟᱜ ᱞᱮᱠᱟᱱᱟᱜ ᱪᱮ ᱵᱟᱝ? ᱦᱳᱭ, ᱛᱮᱞᱟᱭᱟᱠᱤᱱ ᱵᱟᱹᱠᱤᱱ ᱛᱮᱞᱟᱭᱟ᱾ ᱥᱮᱨᱮᱧ ᱢᱮ᱾ ᱢᱤᱫᱴᱟᱝ ᱜᱤᱧ ᱥᱮᱨᱮᱧᱟ᱾ ᱩᱲ ᱜᱟᱭᱟ ᱯᱷᱟᱨ ᱯᱷᱟᱨ ᱨᱮ, ᱮᱛᱟᱝᱟ ᱫᱟᱹᱨᱭᱟᱹ ᱯᱷᱟᱨ ᱯᱷᱟᱨ ᱨᱮ᱾ ᱯᱩᱴᱩᱨ ᱜᱮᱛᱟᱢ, ᱯᱩᱴᱩᱨ ᱜᱮᱛᱟᱢ, ᱯᱩᱴᱩᱨ ᱜᱮᱛᱟᱢ, ᱯᱩᱴᱩᱨ ᱜᱮᱛᱟᱢ᱾ ᱱᱚᱣᱟ ᱫᱚ ᱦᱤᱱᱫᱤ ᱥᱮᱨᱮᱧ᱾ ᱦᱤᱱᱫᱤ ᱥᱮᱨᱮᱧ᱾ ᱟᱪᱪᱷᱟ᱾ ᱱᱚᱣᱟ ᱫᱚ ᱟᱹᱰᱤ ᱥᱩᱯᱟᱨ ᱦᱤᱴ ᱥᱮᱨᱮᱧ ᱛᱟᱦᱮᱸ ᱠᱟᱱᱟ, ᱢᱤᱛᱷᱩᱱ ᱵᱟᱝ ᱫᱚ ᱦᱤᱨᱳ ᱛᱟᱦᱮᱸ ᱠᱟᱱᱟ᱾ ᱩᱲᱤᱭᱟ ᱫᱚᱧ ᱞᱟᱹᱭ ᱫᱟᱲᱮᱭᱟᱜ ᱜᱮᱭᱟ᱾ ᱟᱪᱪᱷᱟ, ᱟᱨ ᱢᱤᱫᱴᱟᱝ ᱦᱤᱱᱫᱤ ᱛᱮ ᱥᱮᱨᱮᱧ ᱢᱮ᱾ ᱟᱨᱦᱚᱸ ᱥᱮᱨᱮᱧ᱾ ᱵᱟᱨᱭᱟ ᱠᱩᱲᱤ ᱫᱚ ᱥᱮᱨᱮᱧ ᱫᱚᱠᱚ ᱪᱚᱞᱟᱜ ᱜᱮᱭᱟ᱾ ᱤᱧ ᱫᱚ ᱥᱮᱨᱮᱧ ᱫᱚ ᱟᱹᱰᱤ ᱞᱮᱠᱟᱱᱟᱜ, ᱡᱚᱛᱚ ᱞᱮᱠᱟᱱ ᱥᱮᱨᱮᱧ ᱤᱧ ᱵᱟᱲᱟᱭᱟ᱾ ᱦᱳᱭ, ᱟᱨ ᱢᱤᱫᱴᱟᱝ ᱩᱲᱤᱭᱟ, ᱦᱤᱱᱫᱤ, ᱤᱝᱞᱤᱥ, ᱡᱚᱛᱚ ᱞᱮᱠᱟᱱ ᱛᱮᱞᱜᱩ ᱥᱮᱨᱮᱧ ᱠᱚᱧ ᱵᱟᱲᱟᱭᱟ᱾ ᱩᱲᱤᱭᱟ ᱫᱚᱧ ᱵᱟᱲᱟᱭ ᱜᱮᱭᱟ᱾ ᱟᱨ ᱢᱤᱫᱴᱟᱝ᱾ ᱦᱮᱸ᱾ ᱟᱪᱪᱷᱟ᱾ ᱫᱮᱠᱷᱟ ᱦᱮ ᱯᱟᱦᱞᱤ ᱵᱩᱫᱷᱵᱟᱨ, ᱜᱟᱛᱮ ᱫᱚ ᱦᱟᱺᱰᱤ ᱠᱟᱨᱵᱟᱨ᱾ ᱴᱷᱤᱠ ᱢᱟᱞᱟᱝ, ᱴᱷᱤᱠ ᱢᱟᱞᱟᱝ, ᱴᱷᱤᱠ ᱢᱟᱞᱟᱝ᱾ ᱤᱱᱟᱹᱜ ᱜᱮ ᱥᱮᱨᱮᱧᱟ᱾ ᱯᱩᱨᱟᱹ ᱥᱮᱨᱮᱧ ᱫᱚᱢ ᱵᱟᱲᱟᱭᱟ᱾ ᱥᱮᱨᱮᱧ ᱫᱚ ᱦᱤᱱᱫᱤ ᱠᱚᱫᱚ ᱵᱟᱢ ᱟᱫ ᱫᱟᱲᱮᱭᱟᱹᱧᱟ᱾ ᱤᱧ ᱟᱨᱦᱚᱸ ᱛᱮᱞᱜᱩ ᱠᱚ ᱠᱩᱞᱤᱭᱤᱧ ᱢᱮ, ᱡᱚᱛᱚ ᱠᱩᱞᱤᱭᱤᱧ ᱢᱮ᱾ ᱟᱪᱪᱷᱟ᱾ ᱚᱞ ᱤᱱᱰᱤᱭᱟ ᱨᱮᱱᱟᱜ ᱤᱧ ᱵᱟᱲᱟᱭᱟ᱾ ᱟᱪᱪᱷᱟ, ᱱᱚᱣᱟ ᱠᱚᱢᱟᱢ ᱵᱟᱲᱟᱭ ᱠᱟᱱ ᱜᱮᱭᱟ᱾ ᱦᱮᱸ᱾ ᱟᱪᱪᱷᱟ, ᱢᱟᱥᱮ ᱢᱤᱫᱴᱟᱝ ᱤᱝᱞᱤᱥ ᱛᱮ ᱨᱟᱜᱽ ᱢᱮ᱾ ᱦᱮᱸ? ᱤᱝᱞᱤᱥ ᱛᱮ ᱨᱟᱜᱽ ᱢᱮ᱾ ᱤᱝᱞᱤᱥ᱾ ᱤᱝᱞᱤᱥ ᱛᱮᱫᱚ ᱛᱟᱞᱟᱝ ᱱᱚᱝᱠᱟ ᱠᱚ ᱨᱟᱜᱟ᱾ ᱦᱮᱸ᱾ ᱤᱝᱞᱤᱥ ᱛᱮ ᱱᱚᱝᱠᱟ ᱠᱚ ᱨᱟᱜᱟ᱾ ᱟᱦ, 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 ᱟᱦ᱾ ᱟᱪᱪᱷᱟ, ᱦᱮᱸ, ᱡᱚᱨᱚ ᱢᱟᱛᱟᱢ ᱵᱟᱭ ᱡᱚᱨᱚᱜ ᱠᱟᱱ ᱫᱚ᱾ ᱪᱮᱫ ᱡᱚᱨᱚ? ᱢᱮᱫ ᱫᱟᱜ᱾ ᱮᱭᱟ, ᱱᱚᱣᱟ ᱫᱚ ᱟᱢᱤᱧ ᱞᱟᱹᱭᱟᱢ ᱠᱟᱱ ᱫᱚ, ᱤᱧ ᱫᱚ ᱵᱟᱹᱧ ᱨᱟᱜᱮᱫ ᱫᱚ᱾ ᱟᱪᱪᱷᱟ, ᱟᱪᱪᱷᱟ, ᱞᱟᱹᱭ ᱜᱮᱢ ᱞᱟᱹᱭᱮᱫᱟ᱾ ᱞᱟᱹᱭ ᱜᱤᱧ ᱞᱟᱹᱭᱮᱫᱟ᱾ ᱟᱪᱪᱷᱟ, ᱨᱟᱜ ᱱᱚᱣᱟ ᱚᱠᱟᱨᱮᱢ ᱪᱮᱫ ᱠᱮᱜᱼᱟ? ᱱᱚᱣᱟ ᱨᱟᱜ? ᱦᱳᱭ᱾ ᱢᱤᱫ ᱫᱷᱟᱣ ᱛᱟᱞᱟᱝ ᱱᱚᱝᱠᱟ ᱜᱮ ᱦᱟᱱᱟ ᱵᱟᱹᱨᱯᱟᱫᱟ ᱥᱮᱫ ᱤᱧ ᱪᱟᱞᱟᱜ ᱠᱟᱱᱟ᱾ ᱦᱮᱸ᱾ ᱴᱷᱤᱠ ᱚᱱᱟ ᱜᱷᱟᱴᱤ ᱵᱩᱨᱩ ᱨᱮ ᱢᱤᱫᱴᱟᱝ ᱜᱟᱹᱰᱤ ᱫᱚ ᱮᱠᱥᱤᱰᱮᱱᱴ ᱟᱠᱟᱱᱟ᱾ ᱟᱪᱪᱷᱟ᱾ ᱚᱱᱟ ᱜᱟᱹᱰᱤ ᱨᱮ ᱛᱟᱞᱟᱝ ᱮᱠᱷᱮᱱ ᱮᱥᱮᱞ ᱮᱥᱮᱞ ᱦᱚᱲ ᱠᱚ ᱫᱮᱡ ᱟᱠᱟᱱᱟ᱾ ᱦᱮᱸ᱾ ᱡᱳᱨ ᱠᱚ ᱮᱥᱮᱞᱟ᱾ ᱟᱪᱪᱷᱟ᱾ ᱞᱟᱹᱭᱟᱢ ᱠᱟᱹᱱᱟᱹᱧ, ᱛᱤ ᱡᱟᱸᱜᱟ ᱠᱚᱫᱚ ᱠᱷᱟᱞ ᱵᱟᱹᱨᱩ ᱰᱟᱝ ᱞᱮᱠᱟ ᱠᱚ ᱧᱮᱞᱚᱜ ᱠᱟᱱᱟ᱾ ᱦᱮᱸ᱾ ᱟᱨ ᱵᱚᱦᱚᱜ ᱩᱵ ᱠᱚᱭᱟ ᱠᱚ ᱮᱥᱮᱞ ᱫᱚ ᱮᱱᱟᱝ ᱮᱢ ᱥᱟᱵ ᱞᱮᱱ ᱚᱱᱮ ᱡᱟᱣᱟᱨ ᱞᱮᱠᱟ᱾ ᱚᱱᱠᱟ ᱠᱚ ᱮᱥᱮᱞᱟ᱾ ᱛᱟᱭᱚᱢᱤᱧ ᱴᱷᱤᱠᱟᱹᱭᱟ, ᱫᱩ ᱵᱟᱝ ᱨᱮᱦᱚᱸ ᱱᱩᱠᱩ ᱫᱚᱠᱚ ᱤᱝᱞᱤᱥ ᱦᱚᱲ ᱠᱟᱱ ᱜᱮᱭᱟ᱾ ᱦᱮᱸ᱾ ᱩᱱᱠᱩ ᱛᱟᱞᱟᱝ ᱚᱱᱟ ᱜᱟᱹᱰᱤ ᱨᱮ ᱠᱚ ᱫᱮᱡ ᱞᱮᱱᱟ, ᱜᱟᱹᱰᱤ ᱢᱟ ᱯᱟᱞᱴᱤᱭᱮᱱᱟ᱾ ᱦᱳᱭ᱾ ᱠᱷᱟᱹᱞᱤ ᱞᱟᱹᱭᱟᱢ ᱠᱟᱹᱱᱟᱹᱧ, ᱵᱚᱛᱚᱨ ᱜᱮᱭᱟ ᱠᱚ ᱵᱟᱡᱟᱣ ᱟᱠᱟᱱ ᱛᱟᱭᱟ᱾ ᱠᱷᱟᱹᱞᱤ ᱚᱠᱚᱭ ᱠᱚᱪᱚ ᱚᱱᱟ ᱦᱚᱴᱚᱜ ᱠᱚᱠᱚ ᱞᱚᱴᱚᱢ ᱟᱠᱟᱱᱟ᱾ ᱟᱵᱚ ᱵᱚᱱ ᱵᱟᱡᱟᱣᱮᱫ ᱞᱮᱠᱟ᱾ ᱟᱵᱚ ᱵᱚ ᱵᱟᱡᱟᱣᱮᱫ ᱞᱮᱠᱟ, ᱴᱷᱤᱴᱲᱟᱹᱜ ᱠᱚ ᱮᱠᱫᱚᱢ ᱱᱚᱝᱠᱟ ᱢᱟᱭᱟᱢᱚᱜ ᱠᱟᱱᱟ ᱠᱚ᱾ ᱦᱮᱸ᱾ ᱢᱟᱭᱟᱢ ᱠᱚ ᱡᱚᱨᱚᱜ ᱠᱟᱱᱟ ᱱᱚᱝᱠᱟ, ᱚᱠᱚᱭ ᱪᱚ ᱪᱚᱴ ᱢᱩ ᱨᱮ ᱵᱟᱡᱟᱣ ᱟᱠᱟᱱᱟ ᱢᱤᱫᱴᱟᱝ ᱢᱟ ᱠᱚᱲᱟ᱾ ᱠᱷᱟᱹᱞᱤ ᱠᱚ ᱜᱟᱥᱟᱣ ᱵᱟᱲᱟᱜ ᱠᱟᱱᱟ ᱱᱚᱝᱠᱟ, ᱳ᱾ ᱟᱫᱚᱧ ᱢᱮᱱᱟ, ᱫᱩ ᱵᱟᱝ ᱨᱮᱦᱚᱸ ᱱᱚᱣᱟ ᱫᱚᱠᱚ ᱨᱟᱜ ᱜᱮ᱾ ᱢᱮᱱᱟ, ᱟᱵᱚ ᱠᱷᱚᱱ ᱢᱟ ᱱᱩᱠᱩ ᱢᱟ ᱵᱷᱮᱜᱟᱨ ᱠᱚ ᱨᱟᱜ ᱜᱮᱭᱟ᱾ ᱞᱟᱸᱫᱟ ᱫᱚ ᱠᱤᱱᱛᱩ ᱢᱤᱫ ᱜᱮᱭᱟ ᱛᱟᱵᱚᱱ᱾ ᱤᱧ ᱯᱚᱥᱚᱸᱫ ᱵᱟᱲᱟ ᱠᱮᱜᱼᱟ, ᱞᱟᱸᱫᱟ ᱫᱚ ᱢᱤᱫ ᱜᱮᱵᱚᱱ ᱞᱟᱸᱫᱟᱭᱟ, ᱠᱤᱱᱛᱩ ᱨᱟᱜ ᱫᱚ ᱱᱩᱠᱩᱣᱟᱜ ᱫᱚ ᱵᱷᱮᱜᱟᱨ ᱜᱮᱭᱟ᱾ ᱤᱱᱟᱹ ᱦᱤᱞᱳᱜ ᱠᱷᱚᱱᱤᱧ ᱪᱮᱫ ᱠᱮᱜᱼᱟ, ᱥᱟᱞᱟ ᱤᱝᱞᱤᱥ ᱛᱮᱫᱚ ᱱᱚᱝᱠᱟ ᱪᱟ ᱠᱚ ᱨᱟᱜᱟ᱾ ᱟᱪᱪᱷᱟ, ᱟᱪᱪᱷᱟ᱾ ᱚᱱᱠᱟ ᱠᱚ᱾ ᱦᱚᱸ, ᱨᱟᱜ ᱤᱱᱟᱹ ᱦᱤᱞᱳᱜ ᱤᱧ ᱪᱮᱫ ᱠᱮᱜᱼᱟ᱾ ᱵᱟᱠᱷᱟᱱ ᱤᱧ ᱫᱚ ᱤᱝᱞᱤᱥ ᱠᱚᱫᱚ ᱪᱮᱫ ᱦᱚᱸ ᱵᱟᱹᱧ ᱵᱟᱰᱟᱭ ᱛᱟᱦᱮᱸᱫ᱾ ᱟᱪᱪᱷᱟ᱾ ᱠᱩᱲᱤ ᱞᱟᱝ ᱥᱮᱨᱮᱧ ᱧᱚᱜ ᱠᱤᱱᱟ ᱪᱮ? ᱦᱮᱸ᱾ ᱦᱟᱺᱰᱤ ᱯᱟᱹᱣᱨᱟᱹ ᱧᱩ ᱛᱮ ᱦᱚᱲᱟᱜ ᱫᱤᱥᱟᱹ ᱟᱫᱚᱜ ᱠᱟᱱᱟ᱾ ᱟᱹᱨᱤᱪᱟᱹᱞᱤ ᱠᱟᱹᱢᱤ ᱠᱚᱦᱚᱸ ᱵᱟᱵᱚ ᱥᱟᱵᱚᱜ ᱠᱟᱱᱟ᱾ ᱦᱟᱺᱰᱤ ᱯᱟᱹᱣᱨᱟᱹ ᱧᱩ ᱛᱮ ᱦᱚᱲᱟᱜ ᱫᱤᱥᱟᱹ ᱟᱫᱚᱜ ᱠᱟᱱᱟ᱾ ᱟᱹᱨᱤᱪᱟᱹᱞᱤ ᱠᱟᱹᱢᱤ ᱠᱚᱦᱚᱸ ᱵᱟᱵᱚᱱ ᱥᱟᱵᱚᱜ ᱠᱟᱱᱟ᱾ ᱦᱟᱺᱰᱤ ᱯᱟᱹᱣᱨᱟᱹ ᱧᱩ ᱛᱮ ᱦᱚᱲᱟᱜ ᱫᱤᱥᱟᱹ ᱟᱫᱚᱜ ᱠᱟᱱᱟ᱾ ᱟᱹᱨᱤᱪᱟᱹᱞᱤ ᱠᱟᱹᱢᱤ ᱠᱚᱦᱚᱸ ᱵᱟᱵᱚ ᱥᱟᱵᱚᱜ ᱠᱟᱱᱟ᱾ ᱦᱟᱺᱰᱤ ᱯᱟᱹᱣᱨᱟᱹ ᱧᱩ ᱛᱮ ᱦᱚᱲᱟᱜ ᱫᱤᱥᱟᱹ ᱟᱫᱚᱜ ᱠᱟᱱᱟ᱾ ᱠᱚ ᱞᱟᱹᱜᱤᱫ᱾ ᱟᱞᱮ ᱴᱷᱮᱱ ᱨᱮᱱ ᱢᱟ ᱡᱚᱛᱚ ᱠᱩᱲᱤ ᱠᱚ ᱜᱚᱲᱚᱢ ᱦᱟᱲᱟᱢᱟ ᱤᱧ ᱫᱚ᱾ ᱢᱮᱱᱟ ᱠᱚ, "ᱥᱮᱨᱮᱧ ᱵᱟᱢ ᱵᱟᱲᱟᱭ ᱞᱮᱠᱷᱟᱱ ᱱᱚᱝᱠᱟᱢ ᱥᱮᱨᱮᱧᱮᱜᱼᱟ᱾" ᱦᱮᱸ, ᱪᱮᱫ ᱞᱮᱠᱟ? ᱢᱩᱞᱩᱜ ᱦᱮᱨᱮᱞ ᱡᱟᱶᱟᱭ ᱫᱚ ᱠᱤ ᱮᱨᱟᱭ ᱧᱤᱫᱟᱹᱭ ᱦᱟᱹᱱᱩ? ᱦᱳᱭ᱾ ᱦᱮᱨᱮᱞ ᱛᱟᱦᱮᱱ ᱛᱩᱞᱩᱡ ᱡᱤᱠᱷᱟᱱ ᱵᱚᱲᱦᱮ ᱧᱤᱫᱟᱹᱭ ᱰᱟᱹᱱᱩ᱾ ᱪᱮᱫ ᱞᱮᱠᱟ ᱨᱮ? ᱱᱚᱣᱟ ᱠᱟᱛᱷᱟ ᱦᱩᱭᱩᱜ ᱠᱟᱱᱟ, ᱡᱩᱫᱤ ᱵᱟᱫᱷᱟᱢ ᱦᱟᱴ ᱜᱮ ᱦᱩᱭᱮᱱᱟ᱾ ᱦᱮᱸ᱾ ᱧᱩ ᱦᱚᱲ ᱢᱟ ᱱᱟᱦᱟᱜ ᱟᱹᱰᱤ ᱠᱮᱴᱮᱡ ᱮᱢ ᱨᱚᱲᱮᱫ ᱫᱚ᱾ ᱦᱳᱭ᱾ ᱛᱮᱦᱮᱧ ᱫᱚ ᱡᱤᱞᱤᱧ ᱟᱹᱜᱩᱭᱟ, ᱫᱟᱠᱟ ᱦᱟᱛᱟᱲ ᱠᱟᱜ ᱢᱮ᱾ ᱟᱨ ᱩᱱᱤ ᱢᱟ ᱦᱟᱺᱰᱤ ᱵᱷᱟᱹᱴᱤ ᱠᱷᱚᱱ ᱞᱚᱜᱚᱱ ᱵᱟᱭ ᱦᱤᱡᱩᱜᱼᱟ᱾ ᱵᱟᱝ᱾ ᱵᱟᱭ ᱦᱤᱡᱩᱜᱼᱟ᱾ ᱵᱟᱭ ᱦᱮᱡ ᱜᱚᱫᱚᱜ, ᱵᱟᱭ ᱛᱟᱲᱟᱢ ᱦᱮᱸ᱾ ᱮᱱᱠᱷᱟᱱ ᱵᱟᱹᱦᱩ ᱠᱩᱲᱤ ᱢᱟᱭ ᱛᱟᱺᱜᱤ ᱠᱟᱜ ᱜᱮ ᱛᱟᱭᱟ᱾ ᱯᱟᱛᱲᱟ ᱢᱟᱭ ᱯᱟᱛᱲᱟ ᱫᱟᱠᱟ ᱠᱟᱜᱼᱟ᱾ ᱦᱮᱸ᱾ ᱟᱪᱪᱷᱟ, ᱡᱩᱫᱤ ᱵᱟᱭ ᱦᱤᱡᱩᱜᱼᱟ, ᱦᱮᱸ᱾ ᱩᱱᱤ ᱫᱟᱠᱟᱭ ᱡᱚᱢ ᱦᱟᱛᱟᱲ ᱛᱮ ᱢᱟ ᱱᱟᱦᱟᱜ ᱵᱩᱞᱩᱝ ᱥᱟᱞᱟᱜ ᱡᱚᱢ ᱠᱷᱟᱱ ᱢᱟᱭ ᱦᱟᱹᱱᱩᱜ ᱠᱟᱱ ᱜᱮᱭᱟ᱾ ᱡᱤᱞ ᱢᱟ ᱟᱹᱣᱨᱤ ᱟᱹᱜᱩᱭᱟᱭ᱾ ᱟᱹᱣᱨᱤ ᱟᱹᱜᱩᱭᱟᱭ᱾ ᱦᱮᱸ᱾ ᱟᱨ ᱡᱩᱫᱤ ᱦᱟᱱᱟ ᱴᱚᱞᱟ ᱞᱮᱠᱟ ᱠᱚ ᱚᱠᱚᱭ ᱡᱩᱫᱤ ᱪᱟᱞᱟᱜᱼᱟᱭ ᱥᱩᱨ ᱥᱩᱨ ᱴᱚᱞᱟ ᱨᱮ, ᱩᱛᱩ ᱠᱚᱭ᱾ ᱩᱛᱩ ᱠᱚᱭ, ᱮᱱᱠᱷᱟᱱ ᱟᱡ ᱵᱟᱹᱦᱩ ᱰᱟᱹᱱ ᱠᱚ ᱫᱚᱥᱮᱭᱟ ᱪᱮ ᱵᱟᱝᱟ? ᱱᱩᱭ ᱵᱟᱹᱦᱩ ᱫᱚ ᱪᱮᱫ ᱧᱤᱫᱟᱹᱭ ᱫᱟᱬᱟᱱ? ᱦᱮᱸ᱾ ᱦᱮᱸ᱾ ᱮᱱᱠᱷᱟᱱ ᱚᱱᱟ ᱨᱮᱭᱟᱜ ᱚᱨᱛᱷᱚ ᱡᱩᱫᱤᱧ ᱞᱟᱹᱭᱟ ᱠᱚ ᱠᱷᱟᱱ ᱠᱩᱲᱤ ᱠᱚ ᱢᱮᱱᱟ, "ᱵᱟᱝᱟ, ᱟᱹᱰᱤ ᱵᱮᱥ ᱜᱮ ᱛᱚᱵᱮᱢ ᱥᱮᱨᱮᱧᱟ᱾" ᱵᱩᱞᱩᱜ ᱦᱮᱨᱮᱞ ᱡᱟᱶᱟᱭ ᱵᱷᱟᱹᱜᱤ ᱮᱨᱟ ᱧᱤᱫᱟᱹᱭ ᱦᱟᱹᱱᱩ, ᱦᱮᱨᱮᱞ ᱛᱟᱦᱮᱱ ᱛᱩᱞᱩᱡ ᱮᱨᱟ ᱵᱚᱲᱦᱮ ᱧᱤᱫᱟᱹᱭ ᱰᱟᱹᱱᱩ᱾ ᱵᱩᱞᱩᱜ ᱦᱮᱨᱮᱞ ᱢᱟ ᱛᱚᱵᱮ, ᱟᱞᱮᱭᱟᱜ ᱥᱚᱢᱟᱡᱽ ᱥᱤᱝᱨᱟᱹᱭ ᱟᱠᱷᱲᱟ ᱫᱚ ᱱᱟᱦᱟᱜ ᱱᱮᱰᱮ ᱜᱮᱞᱮ ᱛᱷᱩᱠᱩᱢ ᱫᱚᱦᱚ ᱠᱮᱜᱼᱟ᱾ ᱢᱟ ᱮᱱᱠᱷᱟᱱ ᱟᱞᱮ ᱯᱟᱥᱴᱟ ᱠᱷᱚᱱ ᱥᱟᱱᱟᱢ ᱠᱚᱜᱮ ᱡᱚᱦᱟᱨ᱾ ᱥᱟᱱᱟᱢ ᱠᱚᱜᱮ ᱡᱚᱦᱟᱨ᱾